ᱚᱱᱟ ᱵᱚᱱ ᱛᱷᱩᱛᱤᱭᱟ ᱟᱨ ᱚᱱᱟ ᱨᱮ ᱛᱷᱩᱛᱤᱭᱟᱵᱚᱱᱟᱭ ᱛᱮᱦᱮᱧ ᱥᱚᱵᱚᱝ ᱠᱷᱚᱱ ᱠᱤᱱ ᱥᱮᱴᱮᱨ ᱟᱠᱟᱱ ᱜᱚᱢᱠᱮ ᱛᱟᱹᱠᱤᱱ᱾ ᱟᱹᱰᱤ ᱨᱟᱹᱥᱠᱟᱹ, ᱟᱹᱰᱤ ᱜᱚᱨᱚᱵᱽ ᱵᱩᱡᱷᱟᱹᱜ ᱠᱟᱱᱟ᱾ ᱛᱮᱦᱮᱧ ᱫᱚ ᱩᱱᱠᱤᱱ ᱴᱷᱮᱱ ᱠᱷᱚᱱ ᱜᱮ ᱱᱚᱣᱟ ᱥᱚᱦᱨᱟᱭ ᱯᱚᱨᱚᱵᱽ ᱤᱫᱤ ᱠᱟᱛᱮ ᱵᱚ ᱟᱸᱡᱚᱢᱟ, ᱪᱮᱫᱟᱜ ᱥᱮ ᱱᱚᱣᱟ ᱫᱚ ᱟᱵᱚᱣᱟᱜ ᱟᱹᱰᱤ ᱢᱟᱨᱟᱝ ᱯᱚᱨᱚᱵᱽ ᱠᱟᱱᱟ, ᱦᱟᱹᱛᱤ ᱞᱮᱠᱟᱱ ᱯᱚᱨᱚᱵᱽ᱾ ᱚᱱᱟᱛᱮ ᱜᱚᱢᱠᱮ ᱛᱟᱹᱠᱤᱱ ᱴᱷᱮᱱ ᱱᱮᱦᱚᱨ, ᱢᱟ ᱜᱚᱢᱠᱮ, ᱟᱹᱵᱤᱱ ᱜᱮ ᱱᱚᱣᱟ ᱥᱚᱦᱨᱟᱭ ᱯᱚᱨᱚᱵᱽ ᱤᱫᱤ ᱠᱟᱛᱮ ᱥᱟᱱᱟᱢ ᱠᱚᱜᱮ ᱛᱷᱩᱛᱤ ᱟᱞᱮ ᱵᱤᱱ, ᱟᱨ ᱚᱱᱟᱨᱮ ᱨᱟᱹᱥᱠᱟᱹ ᱦᱚᱸ ᱠᱟᱹᱴᱤᱡ ᱥᱟᱱᱟᱢ ᱠᱚᱜᱮ ᱯᱟᱹᱴᱷᱩᱣᱟᱹ ᱜᱤᱫᱽᱨᱟᱹ ᱠᱚᱦᱚᱸ ᱮᱢᱟ ᱠᱚᱵᱤᱱ, ᱟᱞᱮ ᱦᱚᱸ ᱨᱟᱹᱥᱠᱟᱹ ᱦᱚᱸ ᱮᱢᱟ ᱞᱮᱵᱤᱱ᱾ ᱢᱟ, ᱟᱨ ᱚᱱᱟ ᱥᱟᱶᱛᱮ ᱥᱟᱨᱦᱟᱣ ᱞᱤᱧ ᱪᱟᱞᱟᱭᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱫᱚ ᱯᱤᱝᱞᱟᱹ ᱢᱩᱞᱩᱠ ᱨᱮᱱᱟᱜ ᱡᱟᱦᱟᱸ ᱟᱥᱮᱠᱟ ᱵᱤᱭᱳ ᱢᱮᱱᱟᱜ ᱫᱚ ᱥᱟᱸᱜᱟᱲ ᱵᱨᱟᱧᱪ, ᱥᱟᱶᱛᱮ ᱱᱚᱣᱟ ᱡᱟᱦᱟᱸ ᱚᱞ ᱤᱛᱩᱱ ᱟᱥᱲᱟ ᱪᱟᱞᱟᱜ ᱠᱟᱱ, ᱱᱚᱣᱟ ᱯᱟᱦᱴᱟ ᱠᱷᱚᱱ ᱦᱚᱸ ᱟᱭᱢᱟ ᱥᱟᱨᱦᱟᱣ ᱞᱤᱧ ᱪᱟᱞᱟᱭ ᱠᱟᱱᱟ ᱯᱩᱭᱞᱩ ᱛᱮ᱾ ᱟᱨ ᱡᱟᱹᱥᱛᱤ ᱵᱟᱝ ᱢᱮᱱ ᱠᱟᱛᱮ, ᱢᱟ ᱟᱨᱚ ᱜᱚᱢᱠᱮᱭᱟᱜ ᱛᱤ ᱨᱮᱜᱮ ᱢᱟᱭᱠᱨᱳᱯᱷᱳᱱ ᱞᱤᱧ ᱨᱟᱠᱟᱵ ᱠᱮᱜᱼᱟ᱾ ᱢᱟ ᱜᱚᱢᱠᱮ, ᱡᱚᱦᱟᱨ᱾ ᱥᱟᱱᱟᱢ ᱯᱟᱹᱴᱷᱩᱣᱟᱹ ᱜᱮ ᱤᱧ ᱤᱧᱟᱹᱜ ᱥᱟᱶᱛᱟ, ᱤᱧᱟᱹᱜ ᱜᱟᱶᱛᱟ ᱯᱟᱦᱴᱟ ᱠᱷᱚᱱ ᱞᱟᱥᱟᱲᱦᱮᱫ ᱡᱚᱦᱟᱨ ᱜᱚᱰ ᱪᱟᱞᱮᱫ ᱛᱟᱵᱚᱱᱟᱹᱧ᱾ ᱥᱟᱶᱛᱮ ᱱᱚᱣᱟ ᱤᱛᱩᱱ ᱟᱥᱲᱟ ᱪᱟᱪᱞᱟᱣ ᱠᱚ ᱜᱟᱹᱠᱷᱩᱲᱟᱱ ᱜᱚᱢᱠᱮ ᱠᱚ, ᱡᱟᱦᱮᱨ ᱢᱤᱥᱤ ᱠᱚ, ᱥᱟᱱᱟᱢ ᱠᱚᱜᱮ ᱤᱧᱟᱹᱜ ᱞᱟᱥᱟᱲᱦᱮᱫ ᱜᱚᱰ ᱡᱚᱦᱟᱨ᱾ ᱢᱮᱱᱟᱭ ᱛᱟᱵᱚᱱᱟ ᱮᱥᱮᱠᱟ ᱥᱟᱜᱟᱲ ᱵᱨᱟᱧᱪ ᱨᱤᱱᱤᱡ, ᱯᱤᱝᱞᱟ ᱵᱨᱟᱧᱪ ᱨᱤᱱᱤᱡ ᱥᱮᱠᱨᱮᱴᱟᱨᱤ ᱜᱚᱢᱠᱮ ᱥᱩᱠᱞᱟᱞ ᱵᱟᱹᱵᱩ, ᱱᱩᱭ ᱦᱚᱸ ᱞᱟᱥᱟᱲᱦᱮᱫ ᱡᱚᱦᱟᱨ᱾ ᱥᱮᱴᱮᱨ ᱠᱟᱱᱟ ᱢᱚᱞᱚᱭ ᱵᱟᱹᱵᱩ, ᱥᱮᱴᱮᱨ ᱠᱟᱱ ᱛᱟᱵᱚᱱᱟ ᱪᱚᱱᱫᱚᱱ ᱵᱟᱹᱵᱩ, ᱱᱩᱭ ᱜᱚᱢᱠᱮ ᱫᱚ ᱱᱮᱥ ᱜᱮ ᱱᱚᱣᱟ ᱫᱷᱚᱱᱮᱥᱣᱚᱨᱯᱩᱨ ᱥᱚᱛᱤᱥ ᱪᱚᱱᱫᱨᱚ ᱵᱤᱫᱽᱫᱟᱞᱚᱭ ᱨᱮ ᱥᱟᱱᱛᱟᱲᱤ ᱢᱟᱪᱮᱫ ᱞᱮᱠᱟᱛᱮ ᱵᱟᱦᱟᱞ ᱟᱠᱟᱱ ᱛᱟᱵᱚᱱᱟ, ᱢᱮᱱᱫᱚ 11, 12 ᱨᱮ ᱡᱟᱦᱟᱸ ᱥᱟᱱᱛᱟᱲᱤ ᱛᱮ ᱚᱞᱚᱜ ᱯᱟᱲᱦᱟᱣ ᱪᱟᱞᱟᱜ ᱠᱟᱱᱟ, ᱚᱱᱟ ᱨᱤᱱᱤᱡ ᱢᱟᱪᱮᱫ ᱠᱟᱱ ᱛᱟᱵᱚᱱᱟᱭ᱾ ᱥᱟᱨᱦᱟᱣᱤᱧ ᱪᱟᱞᱟᱣᱟᱭᱟ᱾ ᱥᱮᱴᱮᱨ ᱠᱟᱱ ᱛᱟᱵᱚᱱᱟ ᱠᱷᱮᱨᱣᱟᱞ ᱴᱤᱵᱷᱤ ᱨᱤᱱᱤᱡ ᱠᱳᱠᱤᱞ ᱵᱟᱹᱵᱩ, ᱱᱩᱭ ᱦᱚᱸ ᱤᱧᱟᱹᱜ ᱥᱟᱶᱛᱟ ᱤᱧᱟᱹᱜ ᱜᱟᱶᱛᱟ ᱯᱟᱦᱴᱟ ᱠᱷᱚᱱ ᱥᱚᱵ ᱥᱚᱢᱚᱭ ᱢᱮᱱᱟᱭᱟ᱾ ᱞᱟᱥᱟᱲᱦᱮᱫ ᱜᱚᱰ ᱡᱚᱦᱟᱨ᱾ ᱛᱚ, ᱱᱚᱣᱟ ᱮᱞᱟᱲᱪᱚᱠ ᱠᱷᱮᱨᱣᱟᱞ ᱮᱵᱷᱮᱱ ᱜᱟᱶᱛᱟ ᱠᱞᱟᱵᱽ, ᱱᱚᱣᱟ ᱡᱟᱦᱟᱸ ᱠᱩᱨᱩᱢᱩᱴᱩ ᱛᱮ ᱱᱚᱣᱟ ᱤᱛᱩᱱ ᱟᱥᱲᱟ ᱪᱟᱞᱟᱜ ᱠᱟᱱ ᱫᱚ, ᱱᱚᱣᱟ ᱤᱛᱩᱱ ᱟᱥᱲᱟ ᱨᱮ ᱥᱟᱱᱟᱢ ᱠᱚᱯᱮ ᱜᱟᱹᱠᱷᱩᱲᱟᱱ ᱜᱮ ᱛᱟᱵᱚᱱᱟ, ᱦᱮᱸ ᱥᱮ? ᱟᱫᱚ ᱚᱱᱠᱟ ᱦᱤᱥᱟᱹᱵ ᱵᱚᱱ ᱜᱟᱞᱢᱟᱨᱟᱣᱟ, ᱮᱠᱫᱚᱢ ᱥᱚᱢᱚᱭ ᱦᱚᱸ ᱦᱩᱰᱤᱧ ᱜᱮ ᱛᱟᱵᱚᱱᱟ᱾ ᱥᱚᱨᱦᱟᱭ ᱜᱷᱟᱢᱟᱴ ᱨᱮ ᱡᱮᱦᱮᱛᱩ ᱟᱵᱚ ᱫᱚ ᱛᱮᱦᱮᱧ ᱫᱚ ᱠᱞᱟᱥ ᱦᱩᱭᱩᱜ ᱠᱟᱱ ᱛᱟᱵᱚᱱᱟ, ᱟᱫᱚ ᱥᱚᱨᱦᱟᱭ ᱤᱫᱤ ᱠᱟᱛᱮᱫ ᱢᱤᱫ ᱵᱟᱨ ᱥᱮᱨᱮᱧ, ᱥᱚᱨᱦᱟᱭ ᱚᱠᱟ ᱞᱮᱠᱟ ᱵᱚᱱ ᱥᱚᱨᱦᱟᱭᱚᱜᱼᱟ, ᱥᱚᱨᱦᱟᱭ ᱫᱚ ᱚᱠᱚᱭᱟᱜ ᱯᱚᱨᱚᱵᱽ ᱠᱟᱱᱟ? ᱟᱸᱡᱚᱢ ᱟᱠᱟᱫ ᱜᱮᱭᱟ ᱛᱟᱵᱚᱱ ᱟᱯᱮ, ᱦᱟᱹᱛᱤ ᱞᱮᱠᱟᱱ ᱯᱚᱨᱚᱵᱽ ᱠᱟᱱᱟ ᱪᱮᱛᱟ, 5 ᱫᱤᱱ 5 ᱧᱤᱫᱟᱹ ᱱᱚᱣᱟ ᱯᱚᱨᱚᱵᱽ ᱪᱟᱞᱟᱜᱼᱟ, ᱦᱮᱸᱥᱮ? ᱟᱫᱚ ᱱᱚᱣᱟ ᱯᱚᱨᱚᱵᱽ ᱫᱚ ᱮᱱᱛᱮᱫ ᱧᱮᱞ ᱟᱠᱟᱫ ᱵᱚᱱ, ᱜᱟᱹᱭ, ᱠᱟᱰᱟ, ᱱᱩᱠᱩᱣᱟᱜ ᱵᱤᱥᱮᱥ ᱯᱚᱨᱚᱵᱽ ᱠᱟᱱ ᱛᱟᱠᱚᱣᱟ, ᱧᱩᱢ ᱦᱟᱞᱟᱝ ᱞᱮᱠᱟᱱ ᱯᱚᱨᱚᱵᱽ ᱠᱟᱱᱟ᱾ ᱟᱫᱚ ᱱᱚᱣᱟ ᱫᱚ ᱥᱚᱨᱦᱟᱭ ᱯᱚᱨᱚᱵᱽ ᱛᱚ, ᱥᱚᱨᱦᱟᱭ ᱨᱮᱫᱚ ᱠᱤᱱᱛᱩ ᱥᱚᱨᱦᱟᱭ ᱵᱚᱱ ᱵᱚᱸᱜᱟᱜᱼᱟ ᱥᱟᱱᱛᱟᱲ ᱠᱚᱫᱚ᱾ ᱱᱚᱣᱟ ᱜᱮ ᱛᱟᱵᱚᱱ ᱢᱟᱨᱟᱝ ᱡᱚᱥ ᱫᱚ᱾ ᱩᱭᱦᱟᱹᱨ ᱛᱟᱵᱚᱱ ᱫᱚ ᱥᱚᱨᱦᱟᱭ ᱵᱚᱱ ᱵᱚᱸᱜᱟᱜᱼᱟ᱾ ᱟᱫᱚ ᱵᱚᱸᱜᱟ ᱵᱩᱨᱩ ᱢᱟᱵᱚᱱ ᱵᱚᱸᱜᱟ ᱵᱩᱨᱩᱜᱼᱟ, ᱡᱟᱦᱟᱸᱭ ᱠᱷᱟᱹᱛᱤᱨ ᱵᱚᱱ ᱵᱚᱸᱜᱟ ᱵᱩᱨᱩᱜᱼᱟ, ᱡᱟᱦᱟᱸᱭ ᱠᱷᱟᱹᱛᱤᱨ ᱵᱚᱸᱜᱟ ᱥᱟᱯᱟᱵ ᱮ ᱛᱮᱦᱮᱧ ᱪᱟᱞ ᱫᱟᱲᱮ ᱟᱠᱟᱫ ᱵᱚᱱᱟ, ᱵᱚᱱ ᱡᱚᱜᱟᱲ ᱫᱟᱲᱮ ᱟᱠᱟᱫ ᱠᱚ, ᱩᱱᱠᱩ ᱫᱚ ᱵᱟᱵᱚᱱ ᱦᱤᱲᱤᱧ ᱟᱠᱟᱫ ᱠᱚᱣᱟ᱾ ᱩᱱᱠᱩ ᱫᱚ ᱵᱟᱵᱚᱱ ᱦᱤᱲᱤᱧ ᱟᱠᱟᱫ ᱠᱚᱣᱟ᱾ ᱚᱠᱚᱭ ᱠᱚ ᱩᱱᱠᱩ ᱫᱚ? ᱩᱱᱠᱩ ᱫᱚ ᱜᱟᱹᱭ ᱟᱨ ᱠᱟᱰᱟ ᱠᱚ᱾ ᱜᱟᱹᱭ ᱟᱨ ᱠᱟᱰᱟ ᱠᱚ ᱪᱮᱫ ᱠᱟᱹᱢᱤ ᱨᱮᱠᱚ ᱞᱟᱜᱟᱜ ᱟᱵᱚ ᱫᱚ? ᱯᱟᱹᱦᱤᱞ ᱫᱚᱵᱚᱱ ᱛᱟᱦᱮᱸ ᱠᱟᱱᱟ ᱱᱚᱝᱠᱟ, ᱟᱵᱚ ᱫᱚ ᱥᱤ ᱪᱟᱥ ᱠᱟᱛᱮᱫ ᱵᱚᱱ ᱡᱚᱢ ᱠᱮᱭᱟ ᱵᱚᱱ, ᱪᱟᱥ ᱟᱵᱟᱫ ᱠᱟᱛᱮᱫ ᱵᱚᱱ ᱡᱚᱢ ᱠᱮᱭᱟ᱾ ᱚᱠᱟ ᱛᱮᱭᱟ ᱴᱨᱟᱠᱴᱟᱨ ᱛᱟᱦᱮᱸ ᱠᱟᱱᱟ ᱩᱱ ᱥᱚᱢᱚᱭ? ᱴᱨᱟᱠᱴᱟᱨ ᱵᱟᱝ ᱛᱟᱦᱮᱸ ᱠᱟᱱᱟ, ᱦᱟᱨᱵᱷᱮᱥᱴᱟᱨ ᱵᱟᱝ ᱛᱟᱦᱮᱸ ᱠᱟᱱᱟ᱾ ᱛᱟᱦᱞᱮ ᱰᱟᱹᱝᱨᱤ ᱠᱟᱰᱟ ᱱᱩᱠᱩ ᱛᱮᱜᱮ ᱵᱚᱱ ᱥᱤ ᱠᱮᱭᱟ ᱵᱚᱱ, ᱨᱚᱦᱚᱭ ᱠᱮᱭᱟ ᱵᱚᱱ, ᱦᱮᱸ ᱥᱮ? ᱟᱫᱚ ᱩᱱ ᱥᱚᱢᱚᱭ ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱨᱤᱱ ᱠᱚ, ᱵᱟᱲᱟᱭᱟᱯᱮ ᱯᱤᱞᱪᱩ ᱦᱟᱲᱟᱢ ᱯᱤᱞᱪᱩ ᱵᱩᱰᱷᱤ? ᱦᱮᱸ? ᱟᱹᱜᱤᱞ ᱢᱟᱱᱣᱟ ᱠᱟᱱᱟ ᱠᱤᱱ, ᱵᱚᱸᱜᱟ ᱠᱟᱱᱟ ᱠᱤᱱ ᱩᱱᱠᱤᱱ ᱫᱚ᱾ ᱵᱚᱸᱜᱟ ᱠᱟᱱᱟ ᱠᱤᱱ᱾ ᱦᱟᱸᱥ ᱦᱟᱸᱥᱞᱤ ᱪᱮᱬᱮ ᱵᱤᱞᱤ ᱠᱷᱚᱱ ᱠᱤᱱ ᱩᱱᱠᱤᱱ ᱫᱚᱠᱤᱱ ᱵᱩᱥᱟᱹᱲ ᱞᱮᱱᱟ, ᱦᱮᱸ ᱥᱮ? ᱟᱫᱚ ᱚᱸᱰᱮ ᱞᱤᱴᱟᱹᱜᱟᱜ ᱜᱚᱲᱚ ᱛᱮ ᱩᱱᱠᱤᱱ ᱦᱟᱨᱟ ᱵᱩᱨᱩ ᱠᱟᱛᱮᱫ ᱛᱟᱭᱚᱢ ᱛᱮ ᱩᱱᱠᱤᱱ ᱦᱚᱸ ᱜᱤᱫᱽᱨᱟᱹ ᱯᱤᱫᱽᱨᱟᱹ ᱠᱟᱱᱟ ᱠᱤᱱ, ᱦᱮᱸ ᱥᱮ? ᱩᱱᱠᱩ ᱜᱤᱫᱽᱨᱟᱹ ᱯᱤᱫᱽᱨᱟᱹ ᱢᱩᱫᱽ ᱨᱮᱜᱮ ᱟᱸᱡᱚᱢ ᱟᱠᱟᱫ ᱛᱟᱵᱚᱱᱟ ᱯᱮ ᱞᱤᱴᱟᱹ ᱠᱟᱛᱨᱤ? ᱟᱸᱡᱚᱢ ᱟᱠᱟᱫ ᱯᱮ? ᱟᱸᱡᱚᱢ ᱟᱠᱟᱫ ᱥᱮ ᱵᱟᱝᱟ? ᱨᱚᱛᱚᱱ ᱯᱚᱲᱟ ᱵᱟᱯᱮ ᱟᱸᱡᱚᱢ ᱟᱠᱟᱫᱼᱟ? ᱡᱚᱠᱷᱚᱱ ᱠᱚ ᱜᱤᱫᱽᱨᱟᱹ ᱯᱤᱫᱽᱨᱟᱹ ᱠᱚ ᱦᱩᱭᱱᱟ ᱥᱮ, ᱟᱫᱚ ᱩᱱ ᱥᱚᱢᱚᱭ ᱫᱚ ᱪᱮᱫ ᱪᱤᱠᱟᱹᱭᱮᱱᱟ ᱡᱮ ᱡᱚᱢᱟᱜ ᱧᱩᱣᱟᱜ ᱠᱟᱛᱮ ᱟᱹᱥᱩᱞ ᱦᱩᱭᱩᱜ ᱛᱟᱵᱚᱱᱟ ᱛᱚ, ᱦᱮᱸ? ᱡᱚᱢᱟᱜ ᱧᱩᱣᱟᱜ ᱠᱚᱫᱚ ᱟᱹᱥᱩᱞ ᱦᱩᱭᱩᱜ ᱠᱟᱱᱟ, ᱚᱠᱟ ᱨᱮ ᱵᱚᱱ ᱡᱚᱢ ᱧᱩᱣᱟᱜ ᱧᱩᱭᱟ ᱵᱚᱭᱟ? ᱦᱚᱸᱜᱼᱚ ᱱᱚᱣᱟ ᱥᱚᱨᱦᱟᱭ ᱵᱚᱸᱜᱟ ᱨᱮᱜᱮ ᱞᱤᱴᱟᱹ ᱮ ᱞᱟᱹᱭᱟᱫ ᱞᱮᱭᱟᱭ, "ᱫᱩ ᱟᱹᱵᱤᱱ ᱪᱟᱞᱟᱜ ᱵᱤᱱ᱾" ᱚᱠᱚᱭ ᱛᱟᱹᱠᱤᱱ? ᱨᱚᱛᱚᱱ ᱯᱚᱭᱲᱟ ᱟᱨ ᱤᱭᱟᱹᱭ ᱞᱟᱹᱭ ᱟᱹᱠᱤᱱ ᱠᱟᱱᱟ, ᱞᱤᱴᱟᱹ ᱠᱟᱹᱛᱨᱤ, "ᱪᱟᱞᱟᱜ ᱵᱤᱱ ᱟᱹᱵᱤᱱ, ᱚᱱᱟ ᱫᱚ ᱦᱩᱭᱩᱜ ᱠᱟᱱᱟ ᱯᱤᱛᱚᱞ ᱵᱟᱸᱫᱟ, ᱡᱟᱭᱜᱟ ᱫᱚ ᱦᱩᱭᱩᱜ ᱠᱟᱱᱟ ᱯᱤᱛᱚᱞ ᱵᱟᱸᱫᱟ, ᱯᱤᱛᱚᱞ ᱵᱟᱸᱫᱟ ᱨᱮ ᱜᱟᱹᱭ ᱠᱚ ᱰᱟᱝᱨᱟ ᱠᱚ ᱢᱮᱱᱟᱜ ᱠᱚᱣᱟ, ᱚᱸᱰᱮ ᱠᱷᱚᱱ ᱵᱟᱪᱷᱟᱣ ᱟᱹᱜᱩ ᱠᱟᱛᱮ ᱥᱤᱭᱳᱜ ᱟᱵᱚᱱ᱾" ᱟᱫᱚ ᱯᱤᱛᱚᱞ ᱵᱟᱸᱫᱟ ᱥᱮᱱ ᱠᱟᱛᱮ ᱧᱮᱞ ᱠᱚᱣᱟ, ᱥᱟᱹᱨᱤ ᱜᱮᱛᱚ ᱜᱟᱹᱭ ᱠᱚ ᱰᱟᱝᱨᱟ ᱠᱚ ᱟᱹᱛᱤᱧ ᱠᱟᱱᱟ᱾ ᱚᱸᱰᱮ ᱠᱷᱚᱱ ᱟᱫᱚ ᱜᱟᱹᱭ ᱰᱟᱝᱨᱟ ᱠᱚ ᱟᱹᱜᱩ ᱠᱮᱫ ᱠᱚᱣᱟ ᱠᱚ᱾ ᱟᱨ ᱢᱚᱨᱫᱟ ᱡᱷᱟᱨᱱᱟ ᱨᱮ ᱧᱮᱞ ᱠᱚᱣᱟ ᱠᱚ ᱮᱠᱫᱚᱢ ᱠᱟᱰᱟ ᱠᱚ ᱤᱭᱟᱹ ᱟᱠᱟᱱᱟ, ᱫᱟᱜ ᱨᱮᱠᱚ ᱡᱚᱵᱮ ᱟᱠᱟᱱᱟ ᱠᱚ ᱢᱚᱨᱫᱟ ᱡᱷᱟᱨᱱᱟ ᱨᱮ᱾ ᱟᱫᱚ ᱡᱟᱭᱦᱳᱠ, ᱩᱱᱠᱩᱣᱟᱜ ᱜᱚᱲᱚ ᱛᱮ ᱟᱫᱚ ᱪᱤᱠᱟᱹ ᱠᱮᱜᱼᱟ ᱵᱚᱱ, ᱢᱤᱫᱴᱟᱝ ᱤᱭᱟᱹ ᱥᱮᱨᱮᱧ ᱨᱮ, ᱵᱟᱦᱟ ᱥᱮᱨᱮᱧ ᱦᱮᱱᱟᱜ ᱵᱟᱹᱱᱩᱜ ᱱᱤᱛᱮ, ᱦᱮᱸ, ᱵᱟᱦᱟ ᱥᱮᱨᱮᱧ ᱨᱮᱜᱮ ᱢᱮᱱᱟᱜᱼᱟ ᱥᱮ, ᱥᱟᱹᱨᱤ ᱜᱮ ᱡᱟᱢ ᱥᱤᱭᱳᱜ ᱠᱟᱱ ᱨᱚᱛᱚᱱ ᱯᱚᱭᱲᱟ, ᱱᱟᱥᱮ ᱜᱮ ᱡᱟᱢ ᱥᱤᱭᱳᱜ ᱠᱟᱱ ᱨᱚᱛᱚᱱ ᱯᱚᱭᱲᱟ᱾ ᱟᱯᱮ ᱫᱚ ᱮᱠᱫᱚᱢ ᱜᱤᱫᱽᱨᱟᱹ ᱜᱮᱭᱟ ᱯᱮ ᱛᱚ, ᱟᱹᱣᱨᱤ ᱵᱟᱦᱟ ᱨᱮᱫᱚ ᱟᱹᱣᱨᱤ ᱯᱮ ᱤᱭᱟᱹᱭᱟ, ᱰᱟᱦᱟᱨ ᱥᱮᱨᱮᱧ ᱠᱟᱱᱟ᱾ ᱱᱚᱝᱠᱟ ᱠᱚ ᱥᱮᱨᱮᱧ ᱞᱮᱜᱼᱟ, ᱱᱟᱥᱮᱱᱟᱜ ᱤᱧ ᱨᱟᱦᱟᱜ ᱛᱟᱵᱚᱱᱟ, ᱱᱟᱥᱮ ᱤᱧ ᱨᱟᱦᱟᱜ ᱛᱟᱵᱚᱱᱟ ᱥᱮ ᱪᱮᱫ? ᱦᱮᱸ? ᱟᱪᱪᱷᱟ, ᱜᱟᱞᱢᱟᱨᱟᱣ ᱜᱟᱞᱢᱟᱨᱟᱣ ᱛᱮ ᱯᱟᱪᱮᱫ ᱵᱚᱱ ᱩᱭᱦᱟᱹᱨ ᱜᱮᱭᱟ ᱠᱷᱟᱱ, ᱦᱮᱸ ᱥᱮ? ᱜᱟᱞᱢᱟᱨᱟᱣ ᱜᱟᱞᱢᱟᱨᱟᱣ ᱛᱮ ᱵᱚᱱ ᱩᱭᱦᱟᱹᱨ, ᱮᱠᱫᱚᱢ ᱜᱟᱞᱢᱟᱨᱟᱣ ᱠᱷᱚᱱ ᱫᱚ ᱦᱚᱴᱟᱛ ᱢᱮᱱᱛᱮ ᱵᱟᱝ ᱪᱟᱞᱟᱜᱼᱟ᱾ ᱥᱟᱹᱨᱤ ᱜᱮ ᱡᱟᱢ ᱥᱤᱭᱳᱜ ᱠᱟᱱ ᱨᱚᱛᱚᱱ ᱯᱚᱭᱲᱟ, ᱱᱟᱥᱮ ᱜᱮ ᱡᱟᱢ ᱥᱤᱭᱳᱜ ᱠᱟᱱ ᱨᱚᱛᱚᱱ ᱯᱚᱭᱲᱟ᱾ ᱚᱱᱟ ᱢᱤᱫᱴᱮᱱ ᱥᱮᱨᱮᱧ ᱢᱮᱱᱟᱜᱼᱟ, ᱵᱟᱦᱟ ᱰᱟᱦᱟᱨ ᱥᱮᱨᱮᱧ᱾ ᱡᱮ ᱩᱱ ᱥᱚᱢᱚᱭ ᱡᱮ ᱟᱵᱚ ᱱᱩᱠᱩ ᱜᱟᱹᱭ ᱠᱟᱰᱟ ᱛᱮ ᱥᱤᱭᱳᱜ ᱠᱟᱛᱮ ᱵᱚᱱ ᱪᱟᱥ ᱟᱵᱟᱫ ᱞᱮᱜᱼᱟ ᱥᱮ, ᱟᱫᱚ ᱩᱱ ᱠᱷᱚᱱ ᱜᱮ ᱡᱚᱠᱷᱚᱱ ᱥᱚᱨᱦᱟᱭ ᱵᱚᱸᱜᱟ ᱥᱮᱴᱮᱨᱚᱜᱼᱟ, ᱟᱫᱚ ᱟᱵᱚ ᱪᱮᱫ ᱵᱚᱸᱜᱟ ᱵᱩᱨᱩ ᱟᱵᱚᱱ, ᱥᱟᱶᱛᱮ ᱱᱩᱠᱩ ᱜᱟᱹᱭ ᱠᱚᱦᱚᱸ ᱵᱚᱱ, ᱰᱟᱹᱝᱨᱤ ᱠᱚᱦᱚᱸ ᱵᱚᱱ ᱥᱟᱨᱦᱟᱣ ᱠᱚᱣᱟ᱾ ᱜᱟᱹᱭ ᱰᱟᱹᱝᱨᱤ ᱱᱩᱠᱩ ᱠᱚᱵᱚᱱ, ᱠᱟᱰᱟ ᱠᱚ ᱱᱩᱠᱩ ᱠᱚᱵᱚᱱ ᱥᱟᱨᱦᱟᱣ ᱠᱚᱣᱟ᱾ ᱟᱫᱚ ᱩᱱᱫᱤᱱ ᱫᱚ ᱫᱚᱢᱮ ᱡᱚᱦᱚᱲ ᱛᱟᱦᱮᱸ ᱠᱟᱱᱟ᱾ ᱱᱮᱛᱟᱨ ᱫᱚ ᱟᱵᱚ ᱫᱚᱵᱚᱱ ᱦᱤᱲᱤᱧ ᱟᱠᱟᱫᱼᱟ ᱵᱚᱱ, ᱧᱤᱨ ᱦᱮᱡ ᱟᱠᱟᱱᱟ ᱵᱚᱱ ᱵᱤᱵᱷᱤᱱᱱᱚ ᱡᱟᱭᱜᱟ ᱠᱷᱚᱱ᱾ ᱱᱮᱛᱟᱨ ᱱᱚᱣᱟ ᱢᱟ ᱱᱟᱢᱟᱞ ᱫᱤᱥᱚᱢ ᱠᱟᱱᱟ, ᱱᱟᱢᱟᱞ ᱫᱤᱥᱚᱢ ᱠᱟᱱᱟ ᱥᱮ? ᱱᱟᱢᱟᱞ ᱫᱤᱥᱚᱢ ᱫᱚ ᱮᱱᱮᱡ ᱥᱮᱨᱮᱧ ᱫᱚ ᱠᱷᱩᱵ ᱠᱚᱢ ᱱᱮᱛᱟᱨ ᱫᱚ ᱦᱮᱱᱟᱜᱼᱟ, ᱠᱤᱱᱛᱩ ᱟᱹᱛᱩ ᱫᱤᱥᱚᱢ ᱫᱚ ᱱᱤᱛᱚᱜ ᱦᱚᱸ ᱢᱮᱱᱟᱜ ᱜᱮᱭᱟ᱾ ᱟᱫᱚ ᱥᱚᱨᱦᱟᱭ ᱚᱠᱟ ᱦᱤᱞᱳᱜ ᱠᱚ ᱵᱚᱸᱜᱟᱜ ᱛᱟᱵᱚᱱᱟ, ᱥᱚᱨᱦᱟᱭ ᱵᱚᱸᱜᱟ, ᱦᱮᱸ, ᱚᱱᱟ ᱩᱢ ᱢᱟᱦᱟ ᱦᱤᱞᱳᱜ, ᱩᱢ ᱢᱟᱦᱟ, ᱵᱚᱸᱜᱟ ᱢᱟᱦᱟ ᱱᱚᱝᱠᱟ ᱦᱮᱱᱟᱜᱼᱟ, ᱦᱮᱸ᱾ ᱟᱫᱚ ᱩᱢ ᱢᱟᱦᱟ ᱦᱤᱞᱳᱜ ᱠᱷᱚᱱ ᱜᱮ ᱜᱟᱹᱭ ᱠᱚ, ᱠᱟᱰᱟ ᱠᱚ ᱥᱩᱱᱩᱢ ᱠᱚ ᱚᱡᱚᱜ ᱟᱠᱚᱣᱟ᱾ ᱯᱮ ᱢᱟᱦᱟ ᱚᱡᱚᱜ ᱠᱟᱛᱮ ᱩᱱᱠᱩ ᱫᱚᱠᱚ ᱥᱤᱸᱫᱩᱨ ᱟᱠᱟᱫᱟ ᱠᱚ, ᱚᱱᱟ ᱠᱚᱫᱚ ᱠᱚ ᱟᱲᱟᱜ ᱠᱚᱣᱟ ᱠᱚ᱾ ᱴᱷᱤᱠ ᱜᱮᱭᱟ? ᱚᱱᱟ ᱫᱚ ᱠᱷᱩᱱᱴᱟᱹᱣ ᱢᱟᱦᱟ ᱦᱤᱞᱳᱜ, ᱚᱠᱟ ᱦᱤᱞᱳᱜ ᱠᱚ ᱠᱷᱩᱱᱴᱟᱹᱜ ᱵᱟ ᱥᱟᱹᱨᱫᱤᱜ ᱟᱠᱚ᱾ ᱟᱫᱚ ᱚᱱᱟ ᱞᱟᱦᱟ ᱨᱮᱦᱚᱸ ᱱᱚᱣᱟ ᱨᱮᱱᱟᱜ ᱞᱮᱠ ᱵᱷᱟᱜᱽ ᱢᱮᱱᱟᱜ ᱜᱮᱭᱟ᱾ ᱞᱮᱠ ᱵᱷᱟᱜᱽ ᱢᱮᱱᱟᱜ ᱜᱮᱭᱟ ᱚᱱᱟ ᱞᱟᱦᱟ ᱨᱮ᱾ ᱪᱮᱫ ᱞᱮᱠᱟ ᱞᱮᱠ ᱵᱷᱟᱜᱽ ᱦᱮᱱᱟᱜᱼᱟ? ᱚᱠᱟ ᱦᱤᱞᱳᱜ ᱡᱚᱛᱚ ᱟᱹᱛᱩ ᱦᱚᱲ ᱠᱚ ᱡᱟᱣᱨᱟᱜ ᱟᱠᱚ ᱩᱢ ᱢᱟᱦᱟ ᱦᱤᱞᱳᱜ ᱠᱷᱚᱱ ᱜᱮ, ᱴᱷᱤᱠ ᱜᱮᱭᱟ? ᱜᱟᱹᱭ ᱠᱚ ᱡᱟᱜᱟᱨᱱᱟ ᱠᱚᱣᱟ, ᱵᱟᱲᱟᱭᱟᱯᱮ? ᱰᱟᱹᱝᱨᱤ ᱠᱚ ᱡᱟᱜᱟᱨᱱᱟ ᱠᱚᱣᱟ, ᱵᱟᱲᱟᱭᱟᱯᱮ? ᱵᱟᱲᱟᱭᱟᱯᱮ ᱛᱚ? ᱠᱷᱩᱱᱴᱟᱹᱣ ᱯᱮ ᱵᱟᱲᱟᱭᱟ? ᱠᱷᱩᱱᱴᱟᱹᱣ ᱯᱮ ᱵᱟᱲᱟᱭᱟ? ᱜᱟᱹᱭ ᱠᱚ, ᱰᱟᱝᱨᱟ ᱠᱚ ᱛᱚᱞ ᱠᱚᱣᱟ, ᱠᱟᱰᱟ ᱠᱚ ᱛᱚᱞ ᱠᱚᱣᱟ ᱟᱨ ᱠᱚ ᱠᱷᱩᱱᱴᱟᱹᱣ ᱠᱚᱣᱟ, ᱦᱮᱸ ᱥᱮ? ᱟᱫᱚ ᱮᱱ ᱦᱤᱞᱳᱜ ᱜᱮ ᱟᱹᱛᱩ ᱨᱮ ᱥᱟᱱᱟᱢ ᱠᱚᱲᱟ ᱠᱩᱲᱤ ᱠᱚ ᱡᱟᱣᱨᱟ᱾ ᱚᱠᱚᱭ ᱚᱲᱟᱜ ᱨᱮ? ᱢᱟᱹᱡᱷᱤ ᱚᱲᱟᱜ ᱨᱮ, ᱯᱟᱨᱟᱱᱤᱠ ᱚᱲᱟᱜ ᱨᱮ ᱡᱚᱛᱚ ᱠᱚᱲᱟ ᱠᱩᱲᱤ ᱠᱚ ᱡᱟᱣᱨᱟᱜ ᱟᱠᱚ᱾ ᱟᱫᱚ ᱠᱚᱲᱟ ᱠᱩᱲᱤ ᱠᱚ ᱡᱟᱣᱨᱟᱜ ᱛᱮ ᱟᱫᱚ ᱚᱸᱰᱮ ᱠᱷᱚᱱ ᱥᱮᱸᱫᱽᱨᱟ ᱠᱚ ᱩᱰᱩᱠᱚᱜᱼᱟ᱾ ᱪᱮᱫ ᱞᱮᱠᱟᱱ ᱥᱮᱸᱫᱽᱨᱟ ᱠᱚ ᱩᱰᱩᱠᱚᱜᱼᱟ? ᱡᱟᱜᱟᱨᱱᱟ ᱥᱮᱸᱫᱽᱨᱟ ᱠᱚ ᱩᱰᱩᱠᱚᱜᱼᱟ᱾ ᱟᱨ ᱠᱩᱲᱤ ᱜᱤᱫᱽᱨᱟᱹ ᱠᱚᱫᱚ ᱪᱮᱫ ᱠᱚ ᱩᱰᱩᱠᱚᱜᱼᱟ? ᱜᱟᱹᱭ ᱠᱚ ᱪᱩᱢᱟᱹᱲᱟ, ᱜᱟᱹᱭ ᱠᱚ ᱪᱩᱢᱟᱹᱲᱟ᱾ ᱯᱟᱨᱟᱱᱤᱠ ᱚᱲᱟᱜ ᱨᱮ ᱠᱚᱲᱟ ᱠᱩᱲᱤ ᱠᱚ ᱥᱮᱴᱮᱨ ᱠᱚᱜᱼᱟ ᱠᱚ, ᱛᱩᱢᱫᱟᱜ ᱴᱟᱢᱟᱠ ᱟᱛᱮ, ᱱᱟᱣᱟ ᱦᱟᱴᱟᱜ ᱨᱮ ᱚᱱᱟ ᱪᱩᱢᱟᱹᱲᱟ ᱥᱟᱯᱟᱵ ᱟᱛᱮ ᱠᱚ ᱥᱮᱴᱮᱨ ᱠᱚᱜᱼᱟ ᱠᱚ᱾ ᱪᱩᱢᱟᱹᱲᱟ ᱥᱟᱯᱟᱵ ᱠᱚᱫᱚ ᱪᱮᱫ ᱠᱟᱱᱟ ᱵᱟᱲᱟᱭᱟᱯᱮ? ᱜᱟᱹᱭ ᱠᱚ ᱪᱩᱢᱟᱹᱲᱟ ᱠᱚᱣᱟ, ᱵᱚᱨᱚᱱ ᱠᱚᱣᱟ ᱯᱮ ᱟᱯᱮ ᱢᱟ, ᱯᱮᱲᱟ ᱠᱚ ᱯᱮ ᱧᱮᱞ ᱟᱠᱟᱫ ᱠᱚᱣᱟ᱾ ᱟᱫᱣᱟ ᱪᱟᱣᱞᱮ, ᱫᱷᱩᱵᱤ ᱜᱷᱟᱥ ᱟᱨ ᱫᱮᱣᱦᱮ ᱵᱟᱹᱛᱤ᱾ ᱫᱮᱣᱦᱮ ᱵᱟᱹᱛᱤ ᱯᱮ ᱧᱮᱞ ᱟᱠᱟᱫᱼᱟ? ᱯᱨᱚᱫᱤᱯ ᱯᱮ ᱧᱮᱞᱟ, ᱯᱨᱚᱫᱤᱯ? ᱚ, ᱚᱱᱟᱜᱮ ᱫᱮᱣᱦᱮ ᱠᱚ ᱢᱮᱛᱟᱜ ᱠᱟᱱᱟ ᱥᱟᱱᱛᱟᱲ ᱛᱮᱫᱚ, ᱦᱮᱸ? ᱟᱫᱚ ᱠᱩᱲᱤ ᱜᱤᱫᱽᱨᱟᱹ ᱠᱚ ᱱᱚᱝᱠᱟ ᱠᱚ ᱥᱮᱨᱮᱧᱟ, ᱱᱚᱝᱠᱟ ᱦᱟᱴᱟᱜ ᱠᱚ ᱫᱤᱥᱟᱹᱭᱟ, ᱢᱤᱫᱴᱮᱱ ᱠᱷᱟᱛᱟ ᱫᱤᱥᱟᱹᱭᱟ᱾ ᱦᱮᱸ, ᱱᱚᱣᱟ ᱫᱚ ᱦᱟᱴᱟᱜ ᱠᱟᱱᱟ, ᱱᱚᱣᱟ ᱫᱚ ᱦᱟᱴᱟᱜ ᱠᱟᱱᱟ᱾ ᱦᱮᱸ, ᱱᱚᱣᱟ ᱨᱮ ᱦᱟᱴᱟᱜ ᱫᱚ ᱚᱱᱟ ᱛᱟᱞᱮ ᱪᱩᱢᱟᱹᱲᱟ ᱥᱟᱯᱟᱵ ᱢᱮᱱᱟᱜᱼᱟ᱾ ᱟᱫᱚ ᱩᱱᱫᱤᱱᱟᱜ ᱠᱟᱛᱷᱟᱧ ᱞᱟᱹᱭᱮᱜᱼᱟ ᱮᱱᱠᱷᱟᱱ, ᱩᱱᱫᱤᱱ ᱫᱤᱠᱩ ᱛᱮᱠᱚ ᱥᱮᱨᱮᱧ ᱟᱠᱟᱫᱼᱟ ᱠᱚ, ᱪᱮᱫ ᱞᱮᱠᱟ ᱠᱚ ᱥᱮᱨᱮᱧᱮᱫ ᱛᱟᱦᱮᱸᱫ, ᱚᱱᱟ ᱜᱮᱵᱚᱱ ᱧᱮᱞᱟ᱾ ᱦᱮᱸ, ᱱᱚᱣᱟ ᱫᱚ ᱛᱟᱦᱚᱞᱮ ᱠᱷᱟᱱ ᱱᱟᱣᱟ ᱦᱟᱴᱟᱜ ᱠᱟᱱᱟ ᱟᱨ ᱱᱚᱣᱟ ᱫᱚ ᱪᱩᱢᱟᱹᱲᱟ ᱥᱟᱯᱟᱵ ᱢᱮᱱᱟᱜᱼᱟ᱾ ᱦᱟᱛᱮ ᱞᱮᱞᱟ ᱟᱨᱣᱟᱞᱟ ᱪᱟᱞ ᱜᱚᱪᱷᱟ ᱟᱞᱮᱞᱟ ᱯᱟᱠᱷᱟᱞᱟ ᱯᱟᱱ᱾ ᱦᱟᱛᱮ ᱞᱮᱞᱟ ᱟᱨᱣᱟᱞᱟ ᱪᱟᱞ ᱜᱚᱪᱷᱟ ᱞᱮᱞᱟ ᱯᱟᱠᱷᱟᱞᱟ ᱯᱟᱱ᱾ ᱪᱚᱞᱚ ᱥᱮ ᱜᱮ ᱟᱢ ᱠᱤ ᱜᱮ ᱜᱟᱹᱭᱟᱹ ᱦᱮᱪᱩᱜ ᱢᱟᱹᱭ᱾ ᱪᱚᱞᱚ ᱥᱮ ᱜᱮ ᱟᱢ ᱠᱤ ᱜᱮ ᱜᱟᱹᱭᱟᱹ ᱦᱮᱪᱩᱜ ᱢᱟᱹᱭ᱾ ᱮᱠᱟ ᱪᱩᱢᱟᱹᱲ ᱪᱩᱢᱟᱹᱲᱤ ᱛᱮ ᱫᱩᱭᱩ ᱪᱩᱢᱟᱹᱲ ᱪᱩᱢᱟᱹᱲᱤ ᱛᱮ ᱛᱤᱱᱤ ᱪᱩᱢᱟᱹᱲ ᱪᱩᱢᱟᱹᱲᱤ ᱛᱮ ᱜᱟᱹᱭᱟᱹ ᱦᱮᱪᱩᱜ ᱢᱟᱹᱭ᱾ ᱟᱫᱚ ᱱᱚᱜᱼᱚ ᱱᱚᱝᱠᱟ ᱩᱱᱫᱤᱱ ᱫᱚ ᱥᱮᱨᱮᱧ ᱛᱟᱦᱮᱸ ᱠᱟᱱᱟ᱾ ᱟᱫᱚ ᱦᱟᱸᱜ ᱠᱷᱟᱱ ᱤᱛᱩᱱ ᱟᱥᱲᱟ ᱨᱮ ᱚᱞ ᱞᱮᱜᱼᱟ ᱵᱚᱱ, ᱥᱟᱱᱛᱟᱲ ᱛᱮᱵᱚᱱ ᱨᱚᱲᱮᱜᱼᱟ, ᱥᱟᱱᱛᱟᱲ ᱛᱮᱵᱚᱱ ᱪᱤᱠᱤ ᱛᱮᱵᱚᱱ ᱚᱞᱮᱜᱼᱟ᱾ ᱟᱫᱚ ᱱᱚᱣᱟ ᱥᱮᱨᱮᱧ ᱫᱚ ᱦᱟᱸᱜ ᱠᱷᱟᱱ, ᱟᱫᱚ ᱯᱟᱹᱦᱤᱞᱟᱜ ᱥᱮᱨᱮᱧ ᱛᱚ, ᱫᱤᱠᱩ ᱛᱮᱜᱮ ᱵᱮᱥᱤ ᱠᱚ ᱥᱮᱨᱮᱧ ᱠᱮᱭᱟ ᱠᱚ ᱱᱚᱝᱠᱟᱱᱟᱜ ᱠᱚᱫᱚ᱾ ᱟᱫᱚ ᱥᱟᱱᱛᱟᱲ ᱛᱮᱵᱚᱱ ᱥᱮᱨᱮᱧ ᱫᱟᱲᱮᱭᱟᱜ ᱠᱷᱟᱱ ᱫᱚ ᱟᱹᱰᱤ ᱡᱳᱨ ᱤᱧ ᱦᱚᱸᱧ ᱠᱩᱥᱤᱧ ᱵᱩᱡᱷᱟᱹᱣ ᱠᱮᱭᱟ, ᱟᱯᱮ ᱦᱚᱸ ᱡᱟᱹᱱᱤᱡ ᱠᱷᱟᱱ ᱠᱩᱥᱤ ᱯᱮ ᱵᱩᱡᱷᱟᱹᱣ ᱠᱮᱭᱟ, ᱦᱮᱸ ᱥᱮ? ᱟᱫᱚ ᱱᱚᱝᱠᱟ ᱥᱮᱨᱮᱧ ᱟᱛᱮ ᱜᱟᱹᱭ ᱠᱚ, ᱟᱭᱳ ᱦᱚᱲ ᱠᱚ, ᱢᱟᱹᱭ ᱠᱚ, ᱱᱩᱠᱩ ᱫᱚᱠᱚ ᱜᱟᱹᱭ ᱠᱚ ᱪᱩᱢᱟᱹᱲ ᱠᱚᱣᱟ᱾ ᱟᱨ ᱠᱚᱲᱟ ᱜᱤᱫᱽᱨᱟᱹ ᱠᱚᱫᱚ ᱪᱮᱫ ᱠᱚ ᱪᱤᱠᱟᱹᱭᱟ ᱵᱟᱲᱟᱭᱟᱯᱮ? ᱠᱚᱲᱟ ᱜᱤᱫᱽᱨᱟᱹ ᱫᱚ ᱛᱩᱢᱫᱟᱜ ᱴᱟᱢᱟᱠ ᱠᱚ ᱥᱟᱵ ᱠᱮᱫ ᱛᱮ ᱩᱱᱠᱩ ᱫᱚ ᱜᱟᱹᱭ ᱠᱚ ᱡᱟᱜᱟᱨᱱᱟ ᱠᱚᱣᱟ, ᱨᱩᱭᱟᱠᱚ, ᱨᱩ ᱟᱠᱚᱣᱟ ᱠᱚ ᱟᱨ ᱥᱮᱨᱮᱧ ᱟᱠᱚᱣᱟ ᱠᱚ, ᱚᱱᱠᱟ ᱥᱮᱨᱮᱧ ᱢᱮᱱᱟᱜᱼᱟ ᱚᱱᱟ ᱦᱚᱸ᱾ ᱚᱸᱰᱮᱱᱟᱜ ᱚᱱᱟ ᱡᱮ ᱯᱟᱨᱟᱱᱤᱠ ᱟᱠᱷᱲᱟ ᱨᱮ, ᱯᱟᱨᱟᱱᱤᱠ ᱚᱲᱟᱜ ᱨᱮ, ᱨᱟᱪᱟ ᱨᱮᱠᱚ ᱡᱟᱣᱨᱟ ᱟᱠᱟᱱᱟ, ᱚᱸᱰᱮ ᱡᱟᱦᱟᱸ ᱠᱚ ᱥᱮᱨᱮᱧ ᱫᱚ, ᱚᱱᱟ ᱥᱮᱨᱮᱧ ᱫᱚᱠᱚ ᱢᱮᱛᱟᱜ ᱠᱟᱱᱟ ᱢᱟᱛᱣᱟᱨ ᱥᱮᱨᱮᱧ ᱠᱚ ᱢᱮᱛᱟᱜᱼᱟ, ᱢᱟᱛᱣᱟᱨ ᱥᱮᱨᱮᱧ ᱠᱚ ᱢᱮᱛᱟᱜᱼᱟ᱾ ᱦᱮᱸᱥᱮ? ᱢᱟᱛᱣᱟᱨ ᱥᱮᱨᱮᱧ ᱫᱚ ᱟᱯᱮ ᱫᱚ ᱟᱸᱡᱚᱢ ᱟᱠᱟᱫ ᱯᱮ ᱮᱱᱛᱮᱫ? ᱢᱚᱪᱟ ᱛᱮᱜᱮᱧ ᱞᱟᱹᱭ ᱜᱚᱫ ᱟᱵᱚᱱ ᱜᱮ, ᱪᱮᱫ ᱞᱮᱠᱟ ᱠᱚ ᱥᱮᱨᱮᱧᱟ ᱵᱟᱲᱟᱭᱟᱯᱮ? ᱡᱟᱣᱨᱟᱭᱮᱱᱟ ᱠᱚ ᱯᱟᱨᱟᱱᱤᱠ ᱨᱟᱪᱟᱨᱮ, ᱦᱮᱸ, ᱥᱮᱸᱫᱽᱨᱟ ᱠᱚᱫᱚ ᱠᱚ ᱦᱮᱡ ᱮᱱᱟ ᱯᱟᱨᱟᱱᱤᱠ ᱨᱟᱪᱟᱨᱮ, ᱠᱟᱨ ᱠᱟᱠ ᱠᱚᱫᱚ ᱠᱚ ᱵᱟᱦᱮᱨ ᱮᱱᱟ ᱡᱚᱜᱽ ᱢᱟᱹᱡᱷᱤ ᱨᱟᱪᱟᱨᱮ᱾ ᱱᱚᱝᱠᱟ, ᱦᱮᱸ? ᱥᱮᱸᱫᱽᱨᱟ ᱠᱮᱫᱮᱭᱟᱠᱚ ᱢᱟᱹᱡᱷᱤ ᱠᱚᱭᱤᱡ ᱟᱹᱰᱤᱭᱟᱹ ᱯᱩᱥᱤ, ᱡᱚᱜᱽ ᱢᱟᱹᱡᱷᱤ ᱨᱟᱪᱟᱨᱮ ᱥᱟᱨ ᱫᱚᱠᱚ ᱟᱲᱟᱜ ᱟᱫᱮ, ᱜᱚᱡ ᱠᱮᱫᱮᱭᱟᱠᱚ ᱫᱟᱬᱤ ᱫᱟᱝ᱾ ᱱᱚᱝᱠᱟ ᱥᱮᱨᱮᱧ ᱢᱮᱱᱟᱜᱼᱟ᱾ ᱟᱫᱚ ᱜᱚᱡ ᱥᱩᱫᱷᱩ ᱠᱚ ᱜᱚᱡ ᱠᱮᱫᱮᱭᱟ? ᱟᱫᱚ ᱜᱚᱡ ᱠᱟᱛᱮ ᱜᱮ ᱵᱟᱠᱚ ᱪᱤᱠᱟᱹᱭᱮᱭᱟ? ᱡᱚᱢᱮᱭᱟ ᱠᱚ ᱥᱮ ᱵᱟᱝᱟ? ᱦᱚᱸ᱾ ᱟᱫᱚ ᱠᱚ ᱞᱟᱹᱭᱮᱜᱼᱟ, "ᱛᱚᱨᱚᱡ ᱛᱮᱭᱟ ᱞᱮᱴᱚᱭ ᱯᱮ ᱠᱚᱲᱟ ᱠᱚ, ᱛᱚᱨᱚᱡ ᱛᱮᱭᱟ ᱠᱚ ᱞᱮᱴᱚᱭ ᱯᱮ ᱠᱚᱲᱟ ᱠᱚ, ᱨᱩᱛᱤ ᱨᱩᱛᱤᱭᱟ ᱦᱟᱹᱴᱤᱧ ᱡᱚᱢᱮ ᱯᱮ᱾" ᱱᱚᱝᱠᱟ ᱠᱚ ᱞᱟᱹᱭᱟ, "ᱛᱚᱨᱚᱡ ᱛᱮᱭᱟ ᱞᱮᱴᱚᱭᱮ ᱯᱮ ᱠᱚᱲᱟ ᱠᱚ, ᱨᱩᱛᱤ ᱨᱩᱛᱤᱭᱟ ᱦᱟᱹᱴᱤᱧ ᱡᱚᱢᱮ ᱯᱮ, ᱨᱩᱛᱤ ᱨᱩᱛᱤᱭᱟ ᱦᱟᱹᱴᱤᱧ ᱡᱚᱢᱮ ᱯᱮ᱾" ᱪᱤᱞᱤᱭᱟ ᱠᱚ ᱨᱩᱛᱤ ᱨᱩᱛᱤ ᱠᱚ ᱦᱟᱹᱴᱤᱧ ᱡᱚᱢᱮ ᱠᱟᱱᱟ? ᱚᱠᱚᱭ ᱭᱟ? ᱥᱮᱸᱫᱽᱨᱟ ᱠᱮᱫᱮ ᱠᱚ ᱢᱟᱹᱡᱷᱤ ᱠᱚᱭᱤᱡ ᱟᱹᱰᱭᱟᱹ ᱯᱩᱥᱤ, ᱡᱚᱜᱽ ᱢᱟᱹᱡᱷᱤ ᱨᱟᱪᱟ ᱨᱮ ᱥᱟᱨᱟ ᱫᱚᱠᱚ ᱟᱲᱟᱜ ᱟᱫᱮ, ᱜᱚᱡ ᱠᱮᱫᱮᱭᱟᱠᱚ ᱫᱟᱲᱤᱫᱟ᱾ ᱡᱚᱜᱽ ᱢᱟᱹᱡᱷᱤ ᱨᱟᱪᱟ ᱨᱮ ᱥᱟᱨᱟ ᱫᱚᱠᱚ ᱟᱲᱟᱜ ᱟᱫᱮ, ᱜᱚᱡ ᱠᱮᱫᱮᱭᱟᱠᱚ ᱫᱟᱲᱤᱫᱟ᱾ ᱵᱩᱡᱷᱟᱹᱣ ᱥᱮ? ᱯᱮ ᱟᱠᱷᱲᱟ ᱠᱚ ᱮᱱᱮᱡᱼᱟ ᱱᱚᱝᱠᱟ ᱜᱮ᱾ ᱪᱟᱧᱪᱤᱨᱤ ᱢᱟ ᱤᱛᱤᱞ ᱟᱠᱟᱱᱟ ᱪᱩᱨ ᱪᱩᱨ, ᱟᱞᱮ ᱦᱚᱯᱚᱱ ᱢᱟᱹᱭᱱᱟ ᱥᱩᱱᱩᱢ ᱪᱩᱠᱟᱹᱜ ᱫᱤᱯᱤᱞ ᱛᱮ ᱵᱷᱤᱸᱫᱟᱹᱲ ᱟᱠᱟᱱᱟ ᱛᱷᱟᱨ ᱛᱷᱟᱨ᱾ ᱪᱟᱧᱪᱤᱨᱤ ᱢᱟ ᱤᱛᱤᱞ ᱟᱠᱟᱱᱟ ᱪᱩᱨ ᱪᱩᱨ᱾ ᱱᱚᱝᱠᱟ ᱥᱮᱨᱮᱧ ᱢᱮᱱᱟᱜᱼᱟ ᱵᱤᱴᱤ᱾ ᱯᱮ ᱟᱠᱷᱲᱟ ᱠᱚ ᱮᱱᱮᱡ ᱠᱮᱜᱼᱟ, ᱟᱫᱚ ᱠᱚ ᱚᱸᱰᱮ ᱠᱷᱚᱱ ᱠᱚ ᱨᱮᱞᱟᱵ ᱟᱠᱚ ᱚᱠᱟᱛᱮ? ᱡᱟᱜᱟᱱᱱᱟ᱾ ᱡᱟᱜᱟᱱᱱᱟ ᱨᱮ ᱡᱟᱦᱟᱸ ᱛᱤᱱᱟᱹᱜ ᱜᱮ ᱨᱩᱭᱩᱜᱼᱟ, ᱚᱱᱟ ᱫᱚ ᱢᱟᱛᱣᱟᱨ ᱨᱩ ᱜᱮ ᱨᱩᱜᱼᱟ᱾ ᱱᱚᱝᱠᱟ ᱠᱚ ᱨᱩᱭᱟ, ᱨᱩ ᱦᱚᱸ ᱱᱚᱝᱠᱟ ᱥᱟᱰᱮ ᱜᱚᱫᱚᱜᱼᱟ᱾ ᱱᱚᱝᱠᱟ ᱜᱮ ᱟᱫᱚ ᱥᱟᱰᱮᱭᱟ ᱚᱱᱟ ᱦᱚᱸ᱾ ᱫᱤᱱ, ᱫᱤᱱ, ᱫᱤᱱ ᱠᱟᱛᱮ ᱥᱮᱱ ᱠᱟᱛᱮᱧ ᱱᱟᱜᱩ ᱠᱚ᱾ ᱱᱟᱡᱤᱱ ᱠᱚ, ᱛᱮᱧᱟᱝ ᱠᱚ, ᱦᱚᱯᱚᱱ ᱮᱨᱟ ᱠᱚᱧ ᱱᱮᱣᱛᱟ ᱡᱚᱝ ᱡᱤᱞ ᱫᱟᱠᱟ ᱡᱚᱢ᱾ ᱫᱤᱱ, ᱫᱤᱱ, ᱫᱤᱱ ᱠᱟᱛᱮ ᱥᱮᱱ ᱠᱟᱛᱮᱧ ᱱᱟᱜᱩ ᱠᱚ, ᱱᱟᱡᱤᱱ ᱠᱚ, ᱛᱮᱧᱟᱝ ᱠᱚ, ᱦᱚᱯᱚᱱ ᱮᱨᱟ ᱠᱚᱧ ᱱᱮᱣᱛᱟ ᱡᱚᱝ ᱡᱤᱞ ᱫᱟᱠᱟ ᱡᱚᱢ᱾ ᱚᱠᱟ ᱨᱮᱭᱟᱜ? ᱥᱚᱨᱦᱟᱭ ᱯᱚᱨᱚᱵᱽ ᱨᱮ᱾ ᱱᱚᱣᱟ ᱫᱚ ᱢᱟᱛᱣᱟᱨ ᱠᱚ ᱛᱚᱲᱟᱣᱮᱫᱼᱟ ᱱᱚᱝᱠᱟ᱾ ᱫᱟᱹᱲ ᱫᱟᱠᱟ ᱥᱤᱢ ᱡᱤᱞ, ᱢᱮᱨᱚᱢ ᱡᱤᱞ, ᱵᱷᱤᱰᱤ ᱡᱤᱞ ᱵᱷᱮᱠᱟ᱾ ᱫᱟᱹᱲ ᱫᱟᱠᱟ ᱥᱤᱢ ᱡᱤᱞ, ᱢᱮᱨᱚᱢ ᱡᱤᱞ, ᱵᱷᱤᱰᱤ ᱡᱤᱞ ᱵᱷᱮᱠᱟ᱾ ᱱᱚᱝᱠᱟ ᱨᱩ ᱯᱮ ᱟᱸᱡᱚᱢ ᱟᱠᱟᱫ ᱠᱚᱣᱟ? ᱚᱱᱟ ᱫᱚ ᱢᱟᱛᱣᱟᱨ ᱠᱚ ᱨᱩᱭᱟ, ᱮᱱᱮᱡ ᱠᱟᱱᱟ ᱠᱚ᱾ ᱛᱟᱨᱯᱚᱨᱮ ᱟᱨ ᱠᱚ ᱛᱚᱲᱟᱣ ᱨᱩᱣᱟᱹᱲ ᱜᱚᱫᱚᱜᱼᱟ ᱚᱱᱠᱟ ᱜᱮ᱾ ᱫᱤᱱ, ᱫᱤᱱ, ᱫᱤᱱ ᱠᱟᱛᱮ ᱥᱮᱱ ᱠᱟᱛᱮᱧ ᱱᱟᱜᱩ ᱠᱚ, ᱱᱟᱡᱤᱱ ᱠᱚ, ᱛᱮᱧᱟᱝ ᱠᱚ, ᱦᱚᱯᱚᱱ ᱮᱨᱟ ᱠᱚᱧ ᱱᱮᱣᱛᱟ ᱡᱚᱝ ᱡᱤᱞ ᱫᱟᱠᱟ ᱡᱚᱢ᱾ ᱮᱱᱮᱡ ᱠᱟᱱᱟ ᱠᱚ, ᱟᱠᱷᱲᱟ ᱠᱚ ᱥᱮᱨᱮᱧᱮᱜᱼᱟ, ᱚᱱᱮᱧ ᱞᱟᱹᱭ ᱥᱮᱨᱮᱧ ᱟᱠᱟᱫ ᱯᱮ ᱫᱚ᱾ ᱱᱚᱝᱠᱟ ᱟᱨᱦᱚᱸ ᱠᱚ ᱯᱟᱞᱴᱟᱣ ᱠᱟᱛᱮ ᱠᱚ ᱱᱚᱝᱠᱟ ᱠᱚ ᱨᱩ ᱜᱚᱫᱮᱜᱼᱟ ᱠᱚ, ᱫᱟᱜ ᱫᱩᱞ ᱥᱤᱴᱷᱟᱹ, ᱫᱟᱜ ᱫᱩᱞ ᱥᱤᱴᱷᱟᱹ ᱦᱟᱺᱰᱤ, ᱫᱟᱜ ᱫᱩᱞ ᱦᱟᱺᱰᱤ, ᱥᱤᱢ ᱡᱤᱞ ᱢᱮᱨᱚᱢ, ᱥᱤᱢ ᱞᱮᱴᱚ ᱢᱮᱨᱚᱢ ᱯᱚᱴᱟ, ᱥᱩᱠᱨᱤ ᱡᱤᱞ ᱯᱤᱴᱷᱟᱹ, ᱱᱚᱝᱠᱟ ᱠᱚ ᱨᱩᱭᱟ᱾ ᱫᱟᱜ ᱫᱩᱞ ᱦᱟᱺᱰᱤ, ᱫᱟᱜ ᱫᱩᱞ ᱦᱟᱺᱰᱤ, ᱥᱤᱢ ᱞᱮᱴᱚ ᱢᱮᱨᱚᱢ ᱯᱚᱴᱟ ᱥᱩᱠᱨᱤ ᱡᱤᱞ ᱯᱤᱴᱷᱟᱹ᱾ ᱥᱤᱢ ᱞᱮᱴᱚ ᱢᱮᱨᱚᱢ ᱯᱚᱴᱟ ᱥᱩᱠᱨᱤ ᱡᱤᱞ ᱯᱤᱴᱷᱟᱹ᱾ ᱱᱚᱝᱠᱟ ᱯᱟᱞᱴᱟᱣ ᱯᱟᱞᱴᱟᱣ ᱨᱩ ᱢᱮᱱᱟᱜᱼᱟ, ᱯᱟᱞᱴᱟᱣ ᱯᱟᱞᱴᱟᱣ ᱨᱩ ᱢᱮᱱᱟᱜᱼᱟ᱾ ᱟᱫᱚ ᱚᱸᱰᱮ ᱵᱚᱱ ᱦᱤᱲᱤᱧ ᱦᱚᱴᱚ ᱠᱟᱫᱟ ᱵᱚᱱ᱾ ᱚᱱᱮ ᱡᱮ ᱠᱚ ᱱᱚᱝᱠᱟ ᱠᱚ ᱪᱩᱢᱟᱹᱲᱟᱭᱮᱫ ᱠᱚᱣᱟ ᱠᱚ, ᱪᱩᱢᱟᱹᱲᱟᱭᱮᱫ ᱠᱚᱣᱟ ᱠᱚ ᱢᱟᱹᱭ ᱛᱟᱠᱚ, ᱦᱮᱸ ᱥᱮ, ᱠᱤᱞᱤ ᱜᱟᱹᱭ ᱠᱚ᱾ ᱟᱫᱚ ᱚᱸᱰᱮ ᱫᱚ ᱢᱟᱱᱮ ᱛᱤᱱᱟᱹᱜ ᱨᱚᱠᱚᱢᱟᱜ ᱜᱚᱲᱦᱚᱱ ᱦᱮᱱᱟᱜ ᱛᱟᱵᱚᱱᱟ ᱥᱟᱱᱛᱟᱲᱟᱜ, ᱧᱮᱞ ᱛᱟᱵᱚᱱ ᱯᱮ᱾ ᱩᱱᱠᱩ ᱚᱠᱚᱭ ᱜᱚᱲᱟ ᱠᱚ ᱤᱭᱟᱹᱜ ᱠᱟᱱ ᱛᱚ, ᱚᱠᱚᱭᱟᱜ ᱜᱚᱲᱟ ᱨᱮᱠᱚ ᱱᱚᱝᱠᱟ ᱠᱚ ᱮᱱᱛᱮᱫ ᱪᱩᱢᱟᱹᱲᱟ ᱟᱠᱚ ᱠᱟᱱᱟ ᱠᱚ, ᱩᱱᱠᱩ ᱚᱸᱰᱮ ᱱᱚᱝᱠᱟ ᱠᱚ ᱵᱟᱸᱠᱷᱮᱲ ᱦᱚᱴᱚ ᱠᱟᱜᱼᱟ ᱠᱚ᱾ ᱵᱟᱸᱠᱷᱮᱲᱟ ᱵᱚᱱ ᱠᱟᱹᱡ ᱛᱟᱞᱟᱝ, ᱠᱟᱹᱡ ᱛᱟᱞᱟᱝ ᱵᱚᱱ ᱵᱟᱸᱠᱷᱮᱲᱟ᱾ ᱚᱱᱟ ᱜᱚᱲᱟ ᱢᱚᱫᱽᱫᱷᱮ ᱨᱮ, ᱚᱱᱟ ᱜᱚᱴ ᱢᱚᱫᱽᱫᱷᱮ ᱨᱮ ᱡᱟᱦᱟᱸᱭ ᱜᱟᱹᱭ ᱜᱮ ᱡᱚᱛᱚ ᱠᱷᱚᱱ ᱪᱚᱨᱚᱠᱟᱭ, ᱥᱮᱬᱟᱦᱟᱭ, ᱵᱟ ᱵᱚᱭᱚᱥᱟᱭ, ᱩᱱᱤ ᱜᱟᱹᱭ ᱱᱚᱝᱠᱟ ᱠᱚ ᱵᱟᱸᱠᱷᱮᱲᱟᱭᱟ᱾ ᱮ ᱥᱟᱹᱣᱲᱤ, ᱮ ᱥᱟᱹᱣᱲᱤ, ᱟᱢ ᱥᱟᱹᱣᱲᱤ ᱛᱮ ᱥᱟᱭ ᱥᱟᱹᱣᱲᱤ, ᱱᱚᱣᱟ ᱡᱟᱛᱨᱟ ᱱᱚᱣᱟ ᱜᱚᱲᱟ ᱯᱮᱨᱮᱡ ᱠᱟᱜ ᱪᱚᱲᱟᱝ ᱠᱟᱜ, ᱥᱤᱧ ᱵᱤᱨ ᱢᱟᱱ ᱵᱤᱨ ᱫᱟᱬᱟ ᱠᱟᱜ ᱥᱟᱸᱜᱷᱟᱨ ᱠᱟᱜ, ᱥᱟᱝ ᱜᱚᱰᱟ ᱦᱮᱥᱮᱞ ᱜᱚᱰᱟ ᱛᱚᱦᱮᱫ ᱠᱟᱜ ᱪᱷᱟᱯᱞᱟᱣ ᱠᱟᱜ᱾ ᱚᱠᱚᱭᱮ ᱦᱤᱥᱠᱟᱹᱜ ᱟᱭ ᱦᱩᱞᱩᱝᱚᱜ ᱟᱭ, ᱩᱱᱤ ᱫᱚ ᱟᱡᱟᱜ ᱟᱜᱼᱥᱟᱨ ᱠᱟᱹᱯᱤ ᱛᱮ ᱟᱡ ᱵᱟᱲᱮ ᱧᱮᱫ ᱠᱚᱜ ᱢᱟᱭ, ᱵᱷᱚᱥᱠᱟᱣ ᱠᱚᱜ ᱢᱟᱭ᱾ ᱜᱚᱢᱠᱮᱢ ᱫᱚ ᱯᱟᱹᱭᱠᱮᱢ ᱫᱚ ᱢᱚᱬᱮ ᱮᱨᱟ ᱛᱩᱨᱩᱭ ᱮᱨᱟ ᱠᱚᱜ ᱢᱟᱭ᱾ ᱱᱟᱹᱭ ᱯᱟᱨᱚᱢ ᱜᱟᱰᱟ ᱯᱟᱨᱚᱢ ᱵᱟᱞᱟ ᱵᱟᱲᱮ ᱥᱟᱠᱟ ᱵᱟᱲᱮ ᱡᱚᱢ ᱵᱟᱲᱮ ᱧᱩ ᱵᱟᱲᱮ, ᱢᱟᱨᱟᱝ ᱮᱨᱟᱭ ᱨᱟᱜ ᱡᱚᱝ, ᱛᱟᱞᱟ ᱮᱨᱟᱭ ᱥᱩᱨᱩᱡ ᱥᱩᱨᱩᱡᱚᱜ᱾ ᱵᱟᱭ ᱥᱩᱨᱩᱡ ᱥᱩᱨᱩᱡᱚᱜᱼᱟ, ᱦᱮᱸ? ᱦᱩᱰᱤᱧ ᱮᱨᱟ ᱡᱟᱣ ᱵᱟᱲᱮ ᱞᱟᱸᱫᱟ ᱡᱚᱝ ᱢᱟ᱾ ᱫᱮᱥ ᱨᱮ ᱫᱤᱥᱚᱢ ᱨᱮ ᱥᱩᱠ ᱵᱟᱲᱮ ᱥᱩᱞᱩᱠ ᱵᱟᱲᱮ ᱥᱮᱠᱮᱡᱚᱜ ᱥᱚᱵᱚᱡᱚᱜ᱾ ᱵᱩᱥᱟᱹᱲ ᱟᱠᱟᱱ ᱦᱚᱯᱚᱱ ᱠᱚᱫᱚ ᱡᱟᱣ ᱵᱟᱲᱮ ᱜᱮᱱᱮᱡ ᱜᱮᱱᱮᱡ᱾ ᱱᱚᱝᱠᱟ ᱠᱚ ᱵᱟᱸᱠᱷᱮᱲ ᱟᱠᱚᱣᱟ, ᱱᱚᱝᱠᱟ ᱠᱚ ᱵᱟᱸᱠᱷᱮᱲ ᱟᱠᱚᱣᱟ᱾ ᱵᱩᱡᱷᱟᱹᱣ ᱥᱮ? ᱵᱩᱡᱷᱟᱹᱣ ᱠᱮᱜᱼᱟ ᱯᱮ? ᱱᱟᱥᱮᱭᱟᱜ ᱯᱮ ᱵᱩᱡᱷᱟᱹᱣᱮᱜᱼᱟ ᱛᱚ? ᱟᱫᱚ ᱢᱤᱫᱴᱟᱝ ᱠᱞᱟᱥ ᱛᱮᱫᱚ ᱱᱚᱣᱟ ᱠᱚᱫᱚ ᱵᱟᱝ ᱯᱩᱨᱟᱹᱣ ᱜᱚᱫᱚᱜᱼᱟ ᱡᱚᱛᱚᱣᱟᱜ ᱢᱟ᱾ ᱯᱩᱨᱟᱹᱣ ᱜᱚᱫᱚᱜᱼᱟ ᱠᱤ? ᱵᱟᱨᱥᱤᱧ ᱞᱟᱦᱟ ᱠᱷᱚᱱ ᱵᱚᱱ ᱠᱞᱟᱥ ᱞᱮᱠᱷᱟᱱ ᱫᱚ ᱮᱱᱛᱮ ᱦᱤᱱᱟᱹᱝ ᱪᱚᱨᱚᱠ ᱜᱤᱧ ᱵᱩᱡᱷᱟᱹᱣ ᱦᱚᱪᱚ ᱫᱟᱲᱮ ᱠᱮᱯᱮᱭᱟ ᱯᱟᱞᱮ᱾ ᱟᱨ ᱱᱟᱥᱮ ᱡᱩᱫᱤ ᱯᱮ ᱥᱮᱨᱮᱧ ᱠᱚᱯᱮ ᱵᱟᱲᱟᱭ ᱠᱮᱭᱟ, ᱛᱟᱦᱚᱞᱮ ᱠᱷᱟᱱ ᱢᱤᱫ ᱫᱚᱢ ᱛᱮ ᱥᱮᱨᱮᱧ ᱞᱮᱠᱷᱟᱱ ᱛᱤᱱᱟᱹᱜ ᱪᱮᱦᱨᱟ ᱥᱮᱨᱮᱧ ᱵᱩᱡᱷᱟᱹᱣ ᱠᱚᱣᱟ, ᱦᱮᱸ ᱥᱮ? ᱟᱫᱚ ᱱᱚᱝᱠᱟ ᱠᱚ ᱤᱭᱟᱹ ᱟᱫ ᱠᱚᱣᱟ, ᱪᱩᱢᱟᱹᱲᱟ ᱟᱫ ᱠᱚᱣᱟ, ᱟᱫᱚ ᱱᱚᱝᱠᱟ ᱠᱚ ᱥᱮᱨᱮᱧ ᱟᱠᱚ᱾ ᱱᱚᱝᱠᱟ ᱠᱚ ᱥᱮᱨᱮᱧ ᱟᱠᱟᱫ, ᱥᱮᱨᱮᱧ ᱤᱧ ᱦᱤᱲᱤᱧᱮᱫ ᱜᱮᱭᱟ᱾ ᱛᱚᱠᱚᱨᱤᱱ ᱜᱟᱹᱭ ᱠᱚ, ᱜᱟᱹᱭ ᱠᱚ ᱵᱩᱨᱩᱫ ᱵᱩᱨᱩᱫ᱾ ᱛᱚᱠᱚᱨᱤᱱ ᱵᱤᱛᱠᱤᱞᱤ ᱦᱚ ᱵᱤᱛᱠᱤᱞᱤ ᱧᱟᱦᱩᱢ ᱫᱟᱨᱩ᱾ ᱛᱚᱠᱚᱨᱤᱱ ᱵᱤᱛᱠᱤᱞᱤ ᱦᱚ ᱵᱤᱛᱠᱤᱞᱤ ᱧᱟᱦᱩᱢ ᱫᱟᱨᱩ᱾ ᱛᱚᱞᱟ ᱠᱚᱨᱮ ᱫᱚ, ᱛᱚᱞᱟ ᱠᱚ ᱨᱩᱯᱮ ᱨᱚ ᱴᱚᱴᱚ ᱠᱚ, ᱫᱤᱭᱟᱹᱲᱟ ᱠᱚ ᱥᱩᱛᱟᱹᱢ ᱯᱮᱨᱮᱡ ᱛᱟᱨᱥᱮ ᱵᱟᱦᱮᱨ ᱞᱮᱠᱟ᱾ ᱫᱤᱭᱟᱹᱲᱟ ᱠᱚ ᱥᱩᱛᱟᱹᱢ ᱯᱮᱨᱮᱡ ᱛᱟᱨᱥᱮ ᱵᱟᱦᱮᱨ ᱞᱮᱠᱟ᱾ ᱱᱚᱝᱠᱟ ᱫᱚᱢᱮ ᱪᱚᱨᱚᱠ ᱪᱚᱨᱚᱠ ᱥᱮᱨᱮᱧ ᱛᱟᱦᱮᱸ ᱠᱟᱱᱟ᱾ ᱱᱚᱣᱟ ᱟᱹᱰᱤ ᱢᱟᱨᱟᱝ ᱥᱮᱨᱮᱧ ᱠᱟᱱᱟ, ᱦᱮᱸ ᱥᱮ? ᱠᱟᱹᱴᱤᱡ ᱦᱩᱰᱤᱧ ᱢᱟᱪᱷᱟ ᱛᱮᱵᱚᱱ ᱞᱟᱹᱭ ᱠᱮᱜᱼᱟ ᱵᱚᱱ᱾ ᱟᱫᱚ ᱠᱚ ᱠᱷᱩᱱᱴᱟᱹᱣ ᱠᱚᱣᱟ᱾ ᱮᱨᱯᱚᱨᱮ ᱫᱚ ᱛᱟᱨᱟᱥᱤᱧ ᱵᱮᱲᱟ ᱫᱚ ᱪᱮᱫ ᱠᱚ ᱪᱤᱠᱟᱹ ᱠᱚᱣᱟ? ᱡᱟᱜᱟᱱᱟ ᱠᱷᱚᱱ ᱠᱚ ᱦᱮᱡ ᱮᱱᱛᱮ ᱤᱭᱟᱹᱨᱮ ᱡᱚᱛᱚᱣᱟᱜ ᱡᱟᱦᱟᱸ ᱠᱚ ᱠᱚᱭ ᱟᱹᱜᱩ ᱟᱠᱟᱫ, ᱚᱱᱟ ᱠᱚᱫᱚ ᱫᱚᱦᱚ ᱠᱮᱫ ᱛᱟᱠᱚᱣᱟ, ᱠᱷᱩᱱᱴᱟᱹᱣ ᱠᱚᱣᱟ ᱠᱚ᱾ ᱚᱸᱰᱮ ᱦᱚᱸ ᱠᱚᱲᱟ ᱠᱚᱣᱟᱜ ᱥᱮᱨᱮᱧ ᱱᱚᱝᱠᱟ ᱟᱸᱡᱚᱢᱚᱜᱼᱟ᱾ ᱥᱮᱨᱮᱧᱟᱵᱚᱱ? ᱥᱮᱨᱮᱧᱟᱵᱚᱱ? ᱦᱮᱸ, ᱱᱚᱝᱠᱟ ᱥᱮᱨᱮᱧ ᱟᱸᱡᱚᱢᱚᱜᱼᱟ᱾ ᱥᱮᱸᱫᱽᱨᱟ ᱠᱷᱚᱱᱞᱮ ᱦᱮᱡ ᱟᱠᱟᱱ, ᱵᱟᱲᱜᱮ ᱨᱮᱞᱮ ᱠᱩᱢᱵᱟᱹ ᱟᱠᱟᱱ᱾ ᱥᱮᱸᱫᱽᱨᱟ ᱠᱷᱚᱱᱞᱮ ᱦᱮᱡ ᱟᱠᱟᱱ, ᱵᱟᱲᱜᱮ ᱨᱮᱞᱮ ᱠᱩᱢᱵᱟᱹ ᱟᱠᱟᱱ᱾ ᱡᱷᱟᱸᱡᱽᱲᱟ ᱫᱟᱨᱮ ᱥᱮᱱᱮᱨ ᱛᱟᱞᱮ, ᱡᱷᱟᱲᱟ ᱵᱩᱥᱩᱵ ᱛᱮᱞᱮ ᱫᱟᱞᱚᱵ ᱟᱠᱟᱫ᱾ ᱡᱷᱟᱸᱡᱽᱲᱟ ᱫᱟᱨᱮ ᱥᱮᱱᱮᱨ ᱛᱟᱞᱮ, ᱡᱷᱟᱲᱟ ᱵᱩᱥᱩᱵ ᱛᱮᱞᱮ ᱫᱟᱞᱚᱵ ᱟᱠᱟᱫ᱾ ᱫᱷᱟᱫᱨᱟ ᱦᱟᱴᱟᱜ ᱥᱤᱞᱯᱤᱧ ᱛᱟᱞᱮ, ᱡᱚᱱᱚᱜ ᱴᱷᱩᱴᱩᱠᱤ ᱦᱩᱨᱠᱟᱹᱲ ᱛᱟᱞᱮ᱾ ᱫᱷᱟᱫᱨᱟ ᱦᱟᱴᱟᱜ ᱥᱤᱞᱯᱤᱧ ᱛᱟᱞᱮ, ᱡᱚᱱᱚᱜ ᱴᱷᱩᱴᱩᱠᱤ ᱦᱩᱨᱠᱟᱹᱲ ᱛᱟᱞᱮ᱾ ᱛᱚᱠᱚᱭᱟᱯᱮ, ᱛᱚᱠᱚᱭᱟᱯᱮ ᱫᱷᱟᱨᱟᱯᱟᱲᱟ, ᱫᱷᱟᱨᱟᱯᱟᱲᱟ᱾ ᱛᱚᱠᱚᱭᱟᱯᱮ, ᱛᱚᱠᱚᱭᱟᱯᱮ ᱫᱷᱟᱨᱟᱯᱟᱲᱟ, ᱫᱷᱟᱨᱟᱯᱟᱲᱟ᱾ ᱟᱫᱚ ᱚᱱᱟ ᱫᱚ ᱠᱚᱲᱟ ᱠᱚᱫᱚ ᱠᱚ ᱥᱮᱨᱮᱧᱟ, ᱠᱤᱱᱛᱩ ᱠᱩᱲᱤ ᱠᱚᱫᱚ ᱚᱱᱠᱟ ᱵᱟᱠᱚ ᱥᱮᱨᱮᱧᱟ᱾ ᱫᱷᱟᱫᱨᱟ ᱦᱟᱴᱟᱜ ᱥᱤᱞᱯᱤᱧ ᱛᱟᱞᱮ, ᱴᱷᱩᱴᱠᱤ ᱡᱚᱱᱚᱜ ᱦᱩᱨᱠᱟᱹᱲ ᱛᱟᱞᱮ, ᱡᱷᱟᱲᱟ ᱵᱩᱥᱩᱵ ᱦᱟᱲᱟᱢ ᱥᱮᱛᱟ ᱜᱮ ᱡᱚᱢ ᱪᱟᱵᱟ ᱠᱮᱫ᱾ ᱱᱚᱜᱼᱚ ᱱᱚᱝᱠᱟ ᱠᱚ ᱥᱮᱨᱮᱧᱟᱠᱚ ᱟᱨᱠᱤ᱾ ᱟᱫᱚ ᱠᱷᱩᱱᱴᱟᱹᱣ ᱢᱟ ᱫᱚᱢᱮ ᱪᱟᱞᱟᱜ ᱠᱟᱱᱟ, ᱩᱱ ᱨᱮᱦᱚᱸ ᱠᱚ ᱢᱟᱹᱭ ᱠᱚᱣᱟᱜ, ᱵᱟᱹᱵᱩ ᱠᱚ, ᱢᱟᱹᱭ ᱠᱚᱣᱟᱜ ᱵᱤᱥᱮᱥ ᱠᱚᱨᱮ ᱥᱮᱨᱮᱧ ᱟᱸᱡᱚᱢ ᱠᱚᱣᱟ ᱱᱚᱝᱠᱟ᱾ ᱵᱤᱥᱮᱥ ᱠᱚᱨᱮ ᱱᱚᱝᱠᱟ ᱥᱮᱨᱮᱧ ᱟᱸᱡᱚᱢ ᱠᱚᱜᱼᱟ᱾ ᱱᱚᱣᱟ ᱟᱯᱮ ᱠᱟᱹᱴᱤᱡ ᱜᱤᱫᱽᱨᱟᱹ ᱠᱟᱱ ᱜᱮᱭᱟ ᱯᱮ ᱥᱮ ᱵᱟᱝ ᱯᱮ ᱤᱭᱟᱹ ᱟᱠᱟᱫ ᱛᱚ? ᱱᱟᱣᱟ ᱦᱟᱴᱟᱜ ᱱᱟᱭᱚ ᱠᱤᱨᱤᱧᱟᱹᱧ ᱢᱮ᱾ ᱱᱟᱣᱟ, ᱵᱟᱠᱷᱟᱡ ᱱᱚᱝᱠᱟ ᱦᱚᱸᱠᱚ ᱥᱮᱨᱮᱧᱟ᱾ ᱠᱟᱸᱥᱟ ᱛᱷᱟᱹᱨᱤ ᱨᱮᱭᱚ ᱥᱟᱡᱟᱣᱟᱹᱧ ᱢᱮ᱾ ᱠᱟᱸᱥᱟ ᱛᱷᱟᱹᱨᱤ ᱨᱮᱭᱚ ᱥᱟᱡᱟᱣᱟᱹᱧ ᱢᱮ᱾ ᱟᱫᱣᱟ ᱪᱟᱣᱞᱮ ᱱᱟᱭᱚ ᱫᱷᱩᱵᱤ ᱜᱷᱟᱥ, ᱫᱮᱦᱮ ᱵᱟᱹᱛᱤ ᱱᱟᱭᱚ ᱡᱩᱞᱟᱹᱧ ᱢᱮ᱾ ᱧᱤᱫᱟᱹ ᱪᱟᱞᱟᱜ ᱱᱟᱭᱚ ᱠᱩᱞᱦᱤ ᱫᱟᱬᱟᱱ, ᱧᱤᱫᱟᱹ ᱪᱟᱞᱟᱜ ᱱᱟᱭᱚ ᱜᱟᱹᱭ ᱠᱚ ᱪᱩᱢᱟᱹᱲᱟ᱾ ᱱᱚᱣᱟ ᱠᱚᱯᱮ ᱟᱸᱡᱚᱢ ᱠᱟᱫ ᱛᱟᱵᱚᱱ ᱞᱟᱦᱟ ᱫᱚ? ᱵᱟᱝ ᱦᱩᱭᱩᱜ ᱜᱮᱭᱟ? ᱦᱮᱸ? ᱟᱫᱚ ᱱᱚᱜᱼᱚ ᱱᱚᱝᱠᱟᱱ ᱥᱮᱨᱮᱧ ᱛᱟᱞᱟ ᱛᱮᱜᱮ ᱢᱚᱬᱮ ᱫᱤᱱ ᱢᱚᱬᱮ ᱧᱤᱫᱟᱹ ᱮᱠᱫᱚᱢ ᱪᱟᱞᱟᱣ ᱜᱚᱫᱚᱜᱼᱟ ᱮᱠᱫᱚᱢ᱾ ᱟᱯᱮ ᱯᱮ ᱧᱮᱞᱮᱫ ᱠᱚᱣᱟ ᱟᱵᱚ ᱟᱹᱛᱩ ᱴᱚᱞᱟ ᱠᱚᱢᱟ ᱠᱷᱟᱹᱞᱤ ᱩᱱ ᱥᱚᱢᱚᱭ ᱢᱟ ᱯᱚᱨᱚᱵᱽ ᱠᱚᱛᱮ ᱦᱟᱺᱰᱤ ᱟᱠᱚ, ᱯᱟᱹᱣᱨᱟᱹ ᱟᱠᱚ, ᱵᱩᱞ ᱠᱚᱜᱼᱟ ᱠᱚ, ᱛᱚᱦᱮᱞ ᱠᱚᱜᱼᱟ ᱠᱚ, ᱟᱨ ᱠᱚ ᱮᱱᱮᱡ ᱠᱟᱱᱟ, ᱠᱤᱱᱛᱩ ᱨᱟᱹᱥᱠᱟᱹ ᱨᱮ ᱦᱮᱱᱟᱜ ᱠᱚᱣᱟ᱾ ᱦᱮᱸ? ᱨᱟᱹᱥᱠᱟᱹᱜ ᱠᱟᱱᱟ ᱠᱚ᱾ ᱟᱫᱚ ᱱᱚᱝᱠᱟᱱᱟᱜ ᱚᱱᱮ ᱡᱮ ᱦᱟᱺᱰᱤ ᱦᱚᱸ ᱵᱟᱝᱵᱚᱱ ᱧᱩᱭᱟ, ᱚᱱᱟ ᱦᱚᱸ ᱡᱩᱫᱤ ᱥᱮ ᱟᱵᱚᱨᱮᱱ ᱦᱟᱯᱲᱟᱢ ᱠᱚᱣᱟᱜ ᱛᱟᱦᱮᱸ ᱠᱟᱱ ᱛᱟᱠᱚᱣᱟ, ᱢᱚᱬᱮ ᱢᱟᱦᱟ ᱯᱚᱨᱚᱵᱽ ᱨᱮ ᱡᱚᱢ ᱟᱠᱟᱫ ᱠᱚ, ᱧᱩᱢ ᱟᱠᱟᱫ ᱠᱚ, ᱡᱚᱛᱚ ᱨᱚᱠᱚᱢ ᱠᱚ, ᱢᱟᱱᱮ, ᱟᱠᱚᱨᱮᱱ ᱡᱟᱶᱟᱭ ᱜᱚᱢᱠᱮ ᱦᱚᱯᱚᱱ ᱮᱨᱟ ᱠᱚ ᱱᱮᱣᱛᱟ ᱟᱠᱟᱫ ᱠᱚᱣᱟ, ᱦᱮᱸ, ᱚᱱᱟ ᱦᱚᱸᱠᱚ ᱥᱮᱨᱮᱧᱟᱜ ᱠᱟᱱᱟ᱾ ᱦᱟᱺᱰᱤ ᱯᱟᱹᱣᱨᱟᱹ ᱟᱞᱚᱵᱚᱱ ᱧᱩᱭ ᱢᱟ, ᱚᱱᱟ ᱨᱮᱱᱟᱜ ᱥᱮᱨᱮᱧ ᱯᱮ ᱵᱟᱲᱟᱭ ᱛᱟᱵᱚᱱᱟ? ᱢᱤᱫᱴᱟᱝ, ᱢᱤᱫ ᱦᱩᱰᱤᱧ ᱦᱩᱰᱤᱧ ᱵᱚᱱ ᱥᱮᱨᱮᱧ, ᱦᱩᱰᱤᱧ ᱦᱩᱰᱤᱧ ᱜᱮ᱾ ᱥᱩᱭ ᱨᱮ ᱥᱩᱛᱟᱹᱢ ᱵᱩᱰᱷᱤ ᱛᱟᱵ ᱟᱹᱧ ᱢᱮ᱾ ᱥᱩᱭ ᱨᱮ ᱥᱩᱛᱟᱹᱢ ᱵᱩᱰᱷᱤ ᱛᱟᱵ ᱟᱹᱧ ᱢᱮ᱾ ᱦᱟᱺᱰᱤ ᱢᱚᱪᱟ ᱵᱩᱰᱷᱤᱧ ᱨᱚᱜ ᱠᱟᱛᱤᱧᱟ᱾ ᱦᱟᱺᱰᱤ ᱢᱚᱪᱟ ᱵᱩᱰᱷᱤᱧ ᱥᱤᱞᱟᱭ ᱠᱟᱛᱤᱧᱟ᱾ ᱛᱟᱨ ᱢᱟᱱᱮ ᱪᱮᱫ ᱞᱟᱹᱭᱮᱜᱼᱟᱭ ᱥᱮᱨᱮᱧ ᱛᱟᱞᱟᱛᱮ? ᱟᱹᱰᱤ ᱜᱟᱱ ᱵᱚᱱ ᱮᱱᱮᱡ ᱠᱮᱜᱼᱟ, ᱟᱹᱰᱤ ᱜᱟᱱ ᱵᱚᱱ ᱨᱟᱹᱥᱠᱟᱹ ᱠᱮᱜᱼᱟ, ᱡᱚᱛᱚ ᱞᱮᱠᱟᱱ ᱯᱚᱨᱚᱵᱽ ᱵᱚᱱ ᱢᱟᱱᱟᱣ ᱠᱮᱜᱼᱟ᱾ ᱡᱮ ᱯᱚᱨᱚᱵᱽ ᱨᱮᱜᱮ ᱦᱟᱺᱰᱤ ᱵᱚᱱ ᱧᱩ ᱠᱮᱜᱼᱟ, ᱠᱤᱱᱛᱩ ᱟᱫᱚ ᱵᱟᱝ᱾ ᱱᱚᱜᱼᱚᱭ ᱡᱮ ᱥᱮᱨᱣᱟ ᱢᱮᱱᱟᱜ ᱛᱟᱵᱚᱱᱟ, ᱱᱚᱜᱼᱚᱭ ᱡᱮ ᱥᱮᱨᱣᱟ ᱢᱮᱱᱟᱜ ᱛᱟᱵᱚᱱᱟ, ᱡᱚᱛᱚ ᱥᱟᱯᱲᱟᱣ ᱠᱟᱛᱮ ᱨᱮᱦᱚᱸ, ᱱᱚᱜᱼᱚᱭ ᱡᱮ ᱟᱵᱚ ᱫᱚ ᱛᱮᱦᱮᱧ ᱠᱷᱚᱱ ᱫᱚ ᱟᱫᱚ ᱦᱟᱺᱰᱤ ᱫᱚ ᱵᱟᱝᱵᱚᱱ ᱪᱚᱞᱟ᱾ ᱦᱮᱸ ᱥᱮ? ᱟᱵᱟᱨ ᱱᱤᱛᱚᱜ ᱫᱚ ᱟᱨᱦᱚᱸ ᱵᱚᱱ ᱠᱟᱹᱢᱤᱭᱟᱵᱚᱱ᱾ ᱟᱫᱚ ᱱᱚᱣᱟ ᱫᱚ ᱢᱮᱱ ᱠᱟᱛᱷᱟ ᱫᱚ ᱦᱩᱭᱩᱜ ᱠᱟᱱᱟ, ᱥᱚᱨᱦᱟᱭ ᱨᱮᱱᱟᱜ ᱫᱚ ᱤᱧᱟᱹᱜ ᱢᱚᱱᱮ ᱛᱮᱫᱚ ᱱᱚᱣᱟ ᱫᱚ ᱟᱵᱚᱨᱮᱱ ᱜᱚᱲᱟ ᱵᱚᱸᱜᱟ ᱦᱮᱱᱟᱜ ᱠᱚ ᱛᱟᱵᱚᱱᱟ, ᱥᱚᱨᱦᱟᱭ ᱵᱚᱸᱜᱟ ᱢᱮᱱᱟᱜ ᱠᱚᱫᱚ, ᱱᱩᱠᱩ ᱜᱮᱵᱚᱱ ᱵᱚᱸᱜᱟ ᱟᱠᱚᱣᱟ᱾ ᱥᱟᱶᱛᱮ ᱡᱟᱦᱟᱸᱭ ᱠᱚ ᱟᱹᱜᱩᱣᱟᱫ ᱵᱚᱱᱟ, ᱟᱨᱡᱟᱣᱟᱫ ᱵᱚᱱᱟ, ᱟᱨᱡᱟᱣ ᱨᱮ ᱜᱚᱲᱚ ᱠᱚ ᱮᱢᱟᱫ ᱵᱚᱱᱟ, ᱩᱱᱠᱩ ᱜᱟᱹᱭ, ᱠᱟᱰᱟ, ᱵᱤᱛᱠᱤᱞ, ᱦᱮᱸ, ᱰᱟᱝᱨᱟ, ᱱᱩᱠᱩ ᱦᱚᱸᱵᱚᱱ ᱥᱟᱨᱦᱟᱣ ᱥᱟᱞᱟᱜ ᱠᱚ᱾ ᱟᱨ ᱱᱚᱝᱠᱟᱱ ᱥᱮᱨᱣᱟ ᱜᱮ ᱡᱟᱭ ᱡᱩᱜᱽ ᱛᱟᱦᱮᱱ ᱛᱟᱵᱚᱱ ᱢᱟ᱾ ᱮᱱᱠᱷᱟᱱ ᱫᱚ ᱟᱯᱮ ᱡᱮᱢᱚᱱ ᱚᱞᱚᱜ ᱨᱮ ᱨᱟᱹᱥᱠᱟᱹ ᱯᱮ ᱵᱩᱡᱷᱟᱹᱣᱮᱫᱼᱟ, ᱯᱟᱲᱦᱟᱣ ᱨᱮ ᱨᱟᱹᱥᱠᱟᱹ ᱯᱮ ᱵᱩᱡᱷᱟᱹᱣᱮᱫᱼᱟ, ᱦᱟᱯᱮᱱ ᱫᱤᱱ ᱨᱮ ᱟᱯᱮ ᱜᱮ ᱦᱟᱸᱜ ᱠᱷᱟᱱ ᱢᱤᱫᱴᱟᱝ ᱡᱟᱭᱜᱟᱭ ᱛᱤᱸᱜᱩ ᱦᱚᱴᱚ ᱫᱟᱲᱮᱭᱟᱯᱮᱭᱟ᱾ ᱚᱠᱚᱭ? ᱟᱯᱮᱭᱟᱜ ᱥᱮᱨᱣᱟ, ᱟᱯᱮᱭᱟᱜ ᱥᱮᱨᱣᱟ ᱟᱯᱮ ᱩᱯᱨᱩᱢᱮ ᱫᱚᱦᱚ ᱦᱚᱴᱚ ᱠᱟᱯᱮ ᱱᱚᱣᱟ ᱵᱷᱟᱨᱚᱛ ᱫᱤᱥᱚᱢ ᱨᱮ᱾ ᱵᱟᱝ ᱯᱮ ᱱᱤᱯᱩᱡᱚᱜᱼᱟ, ᱵᱟᱝ ᱵᱚᱱ ᱱᱤᱯᱩᱡᱚᱜᱼᱟ᱾ ᱱᱚᱣᱟ ᱮᱱᱮᱡ ᱛᱮᱜᱮ, ᱱᱚᱣᱟ ᱥᱮᱨᱮᱧ ᱛᱮᱜᱮ, ᱟᱯᱮᱭᱟᱜ ᱱᱚᱣᱟ ᱥᱮᱨᱣᱟ ᱛᱮᱜᱮ᱾ ᱟᱭᱢᱟ ᱞᱮᱠᱟᱱ ᱛᱷᱩᱛᱤ ᱦᱮᱱᱟᱜᱼᱟ, ᱜᱟᱞᱢᱟᱨᱟᱣ ᱦᱮᱱᱟᱜᱼᱟ, ᱠᱤᱱᱛᱩ ᱟᱯᱮ ᱫᱚ ᱦᱩᱰᱤᱧ ᱜᱮᱭᱟ ᱯᱮ ᱛᱚ, ᱟᱫᱚ ᱚᱱᱟ ᱫᱚ ᱮᱠᱫᱚᱢ ᱟᱹᱰᱤ ᱜᱟᱱ ᱥᱟᱺᱜᱤᱧ ᱫᱚ ᱵᱟᱵᱚᱱ ᱥᱟᱺᱜᱤᱧ ᱟᱵᱚᱱ᱾ ᱛᱮᱦᱮᱧᱟᱜ ᱜᱟᱞᱢᱟᱨᱟᱣ ᱫᱚ ᱡᱚᱛᱚ ᱠᱷᱚᱱ ᱡᱟᱦᱟᱸᱭ ᱛᱮᱦᱮᱧ ᱠᱚ ᱪᱟᱪᱞᱟᱣᱮᱫ ᱛᱟᱵᱚᱱ ᱱᱚᱣᱟ ᱤᱛᱩᱱ ᱟᱥᱲᱟ, ᱡᱚᱛᱚ ᱠᱚᱜᱮ ᱤᱧᱟᱹᱜ ᱯᱟᱦᱴᱟ ᱠᱷᱚᱱ ᱫᱚ, ᱤᱧᱟᱹᱜ ᱥᱟᱶᱛᱟ, ᱤᱧᱟᱹᱜ ᱜᱟᱶᱛᱟ ᱯᱟᱦᱴᱟ ᱠᱷᱚᱱ ᱫᱚ ᱞᱟᱥᱟᱲᱦᱮᱫ ᱜᱚᱰ ᱡᱚᱦᱟᱨᱤᱧ ᱪᱟᱞ ᱟᱠᱚ ᱠᱟᱱᱟ᱾ ᱥᱟᱶᱛᱮ ᱟᱯᱮ ᱥᱟᱱᱟᱢ ᱯᱟᱹᱴᱷᱩᱣᱟᱹ ᱠᱚᱜᱮ ᱫᱚᱢᱮ ᱚᱞᱚᱜ ᱛᱟᱵᱚᱱ ᱯᱮ, ᱥᱮᱬᱟ ᱦᱚᱲ ᱛᱮᱭᱟᱨᱚᱜ ᱛᱟᱵᱚᱱ ᱯᱮ, ᱡᱟᱦᱟᱸ ᱱᱚᱝᱠᱟᱱ ᱥᱮᱬᱟ ᱦᱚᱲ ᱯᱮ ᱛᱮᱭᱟᱨᱚᱜ ᱛᱚ, ᱟᱯᱮ ᱩᱠᱩᱱ ᱯᱮ ᱪᱮᱥᱴᱟᱭᱟ, ᱩᱠᱩᱱ᱾ ᱩᱠᱩᱱ ᱯᱮ ᱵᱟᱲᱟᱭᱟ? ᱵᱟᱝᱟ, ᱥᱤ ᱫᱚ ᱵᱟᱝᱟ᱾ ᱦᱮᱸ, ᱢᱟᱱᱮ, ᱚᱱᱟ ᱵᱟᱝᱞᱟ ᱛᱮ ᱵᱟᱠᱚ ᱞᱟᱹᱭᱟ? ᱞᱩᱠᱟᱱᱚ, ᱦᱮᱸ᱾ ᱩᱠᱩᱱ ᱯᱮ ᱪᱮᱥᱴᱟᱭ ᱨᱮᱦᱚᱸ ᱚᱱᱟ ᱮᱠᱫᱚᱢ ᱦᱚᱲ ᱠᱚ ᱯᱟᱸᱡᱟ ᱧᱟᱢ ᱜᱚᱫ ᱯᱮ ᱢᱟ, ᱚᱱᱠᱟᱱ ᱥᱮᱬᱟ ᱦᱚᱲ ᱛᱮᱭᱟᱨᱚᱜ ᱯᱮ᱾ ᱢᱟᱱᱮ, ᱩᱱᱟᱹᱜ ᱥᱮᱬᱟ ᱦᱚᱲᱮᱢ ᱛᱮᱭᱟᱨ ᱞᱮᱠᱷᱟᱱ, ᱮᱢᱚᱱ ᱢᱚᱦᱚᱛ ᱦᱚᱲᱮᱢ ᱛᱮᱭᱟᱨ ᱞᱮᱠᱷᱟᱱ, ᱟᱢ ᱫᱚ ᱟᱢᱟᱜ ᱜᱩᱱ ᱛᱮᱜᱮ ᱡᱟᱦᱟᱸᱭ ᱵᱟᱝ ᱡᱟᱦᱟᱸᱭ ᱠᱚ ᱞᱟᱹᱭᱟ, "ᱵᱟᱝ, ᱱᱩᱭᱟᱜ ᱜᱩᱱ ᱠᱟᱱᱟ, ᱱᱚᱣᱟ ᱠᱟᱱᱟ, ᱛᱟᱨ ᱢᱟᱱᱮ ᱱᱩᱭ ᱫᱚ ᱱᱚᱰᱮ ᱢᱮᱱᱟᱭᱟ", ᱟᱢ ᱩᱠᱩᱱ ᱢᱮᱥᱮ, ᱵᱟᱢ ᱩᱠᱩ ᱫᱟᱲᱮᱭᱟᱜᱼᱟ᱾ ᱚᱱᱠᱟᱱ ᱦᱚᱲ ᱛᱮᱭᱟᱨ ᱦᱩᱭᱩᱜ ᱛᱟᱵᱚᱱᱟ᱾ ᱟᱨ ᱚᱱᱟ ᱫᱚ ᱱᱚᱜᱼᱚ ᱱᱚᱝᱠᱟᱱ ᱥᱮᱨᱣᱟ ᱠᱮ ᱥᱮᱨᱣᱟ, ᱱᱚᱜᱼᱚ ᱱᱚᱝᱠᱟᱱ ᱯᱚᱨᱚᱵᱽ ᱯᱟᱛᱟ ᱡᱚᱛᱚᱣᱟᱜ ᱡᱩᱫᱤ ᱟᱵᱚᱣᱟᱜ ᱵᱚᱱ ᱥᱟᱵ ᱫᱚᱦᱚᱭ ᱛᱟᱵᱚᱱᱟ, ᱛᱚᱵᱮᱭᱮᱱᱟ ᱜᱮ ᱥᱚᱢᱵᱷᱚᱵᱚᱜᱼᱟ᱾ ᱥᱟᱶᱛᱮ ᱚᱵᱚᱥᱥᱳᱭ ᱚᱞ ᱪᱤᱠᱤ ᱫᱚ ᱚᱵᱚᱥᱥᱳᱭ ᱞᱟᱦᱟ ᱤᱫᱤ ᱦᱩᱭᱩᱜ ᱛᱟᱵᱚᱱᱟ᱾ ᱢᱟ ᱮᱱᱠᱷᱟᱱ ᱤᱧᱟᱹᱜ ᱯᱟᱦᱴᱟ ᱠᱷᱚᱱ ᱫᱚ ᱥᱟᱱᱟᱢ ᱜᱮ ᱞᱟᱥᱟᱲᱦᱮᱫ ᱜᱚᱰ ᱡᱚᱦᱟᱨ, ᱡᱚᱦᱟᱨ᱾ ᱟᱪᱪᱷᱟ᱾ ᱫᱚᱥᱨᱟ ᱠᱟᱨᱛᱮ ᱢᱩᱪᱟᱹᱫ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱠᱷᱚᱱ ᱯᱤᱝᱞᱟᱹ ᱢᱩᱞᱩᱠ ᱟᱥᱮᱠᱟ ᱵᱨᱟᱧᱪ ᱡᱟᱦᱟᱸ ᱪᱟᱹᱞᱩᱜ ᱠᱟᱱᱟ ᱥᱟᱸᱜᱟᱲ ᱨᱮ, ᱚᱱᱟ ᱵᱨᱟᱧᱪ ᱯᱟᱦᱴᱟ ᱠᱷᱚᱱ ᱟᱭᱢᱟ ᱥᱟᱨᱦᱟᱣ, ᱥᱟᱶᱛᱮ ᱟᱞᱮ ᱡᱟᱦᱟᱸ ᱠᱚ ᱢᱮᱱᱟᱜ ᱞᱮᱫᱚ ᱢᱟᱨᱛᱮ ᱠᱚ, ᱠᱟᱹᱢᱤᱭᱟᱹ ᱠᱚ, ᱥᱟᱱᱟᱢ ᱯᱟᱦᱴᱟ ᱠᱷᱚᱱ ᱜᱮ ᱟᱭᱢᱟ ᱥᱟᱨᱦᱟᱣ ᱮᱢ ᱪᱟᱞ ᱦᱩᱭᱩᱜ ᱠᱟᱱᱟ ᱜᱚᱢᱠᱮ ᱛᱟᱹᱠᱤᱱ᱾ ᱟᱹᱰᱤ ᱨᱟᱹᱥᱠᱟᱹ, ᱟᱹᱰᱤ ᱟᱵᱚᱣᱟᱜ ᱟᱹᱰᱤ ᱢᱟᱨᱟᱝ ᱯᱚᱨᱚᱵᱽ ᱤᱫᱤ ᱠᱟᱛᱮ ᱫᱟᱢᱟᱱ ᱠᱟᱛᱷᱟ ᱠᱚᱠᱤᱱ ᱟᱸᱡᱚᱢᱟᱫ ᱵᱚᱱᱟ᱾ ᱫᱚᱥᱟᱨ ᱛᱮ ᱥᱟᱨᱦᱟᱣ ᱟᱨ ᱦᱩᱰᱤᱧ ᱦᱩᱰᱤᱧ ᱢᱟᱹᱭ ᱵᱟᱹᱵᱩ ᱠᱚ ᱪᱚᱜ ᱪᱮᱨᱮᱡ ᱮᱢ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫᱚᱜ ᱠᱟᱱᱟ᱾ ᱢᱟ ᱮᱱᱠᱷᱟᱱ ᱡᱚᱦᱟᱨ᱾